ᱡᱟᱦᱟᱸ ᱵᱤᱨᱵᱷᱩᱢ ᱡᱤᱞᱟᱹ ᱵᱟᱥᱛᱚᱵᱯᱩᱨ ᱟᱛᱳ ᱨᱮ ᱢᱟᱹᱡᱷᱤ ᱯᱟᱨᱜᱟᱱᱟ ᱫᱤᱥᱚᱢ ᱵᱟᱹᱭᱥᱤ ᱡᱟᱦᱟᱸ ᱚᱨᱟᱢ ᱟᱠᱟᱱ, ᱱᱚᱣᱟ ᱟᱛᱳ ᱨᱮᱱ ᱢᱟᱱᱚᱛ ᱢᱟᱹᱡᱷᱤ ᱵᱟᱵᱟ, ᱡᱚᱜᱽ ᱢᱟᱹᱡᱷᱤ ᱵᱟᱵᱟ, ᱯᱟᱨᱟᱱᱤᱠ ᱵᱟᱵᱟ, ᱡᱚᱜᱽ ᱯᱟᱨᱟᱱᱤᱠ ᱵᱟᱵᱟ, ᱵᱷᱚᱫᱽᱫᱚ ᱵᱟᱵᱟ, ᱱᱟᱭᱠᱮ ᱵᱟᱵᱟ, ᱠᱩᱰᱟᱹᱢ ᱱᱟᱭᱠᱮ ᱵᱟᱵᱟ, ᱜᱚᱰᱮᱛ ᱵᱟᱵᱟ ᱟᱨ ᱥᱟᱶᱛᱮ ᱱᱚᱣᱟ ᱫᱤᱥᱚᱢ ᱟᱹᱫᱤᱵᱟᱹᱥᱤ ᱜᱟᱶᱛᱟ ᱨᱮᱱ ᱢᱟᱱᱚᱛᱟᱱ ᱵᱟᱵᱩᱱ ᱢᱟᱨᱰᱤ, ᱥᱟᱶᱛᱮᱱ ᱠᱚ ᱨᱟᱹᱥᱤᱭᱟᱹ ᱜᱚᱢᱠᱮ ᱠᱚ, ᱟᱨ ᱤᱧ ᱥᱟᱶᱛᱮ ᱥᱮᱴᱮᱨ ᱟᱠᱟᱱ ᱥᱟᱱᱛᱟᱞ ᱯᱟᱨᱜᱟᱱᱟ ᱦᱩᱞ ᱫᱤᱥᱚᱢ ᱥᱮᱱ ᱠᱷᱚᱱ ᱱᱚᱰᱮ ᱯᱮ ᱥᱮᱴᱮᱨ ᱟᱠᱟᱱ ᱛᱟᱵᱚᱱ ᱟᱰᱮ ᱯᱟᱥᱮ ᱟᱛᱳ ᱴᱚᱞᱟ ᱨᱮᱱ ᱜᱚ ᱵᱟᱵᱟ ᱵᱚᱭᱦᱟ ᱢᱤᱥᱤ ᱠᱚ ᱟᱨ ᱟᱛᱳ ᱜᱟᱶᱛᱟᱞᱤ ᱪᱟᱞᱟᱣ ᱵᱮᱱᱟᱣ ᱠᱚ, ᱡᱚᱛᱚ ᱠᱚᱜᱮ ᱤᱧ ᱥᱮᱱ ᱠᱷᱚᱱ ᱟᱹᱰᱤ ᱦᱩᱞ ᱡᱚᱦᱟᱨ᱾ ᱱᱚᱰᱮ ᱟᱹᱰᱤ ᱟᱭᱢᱟ ᱫᱟᱢᱟᱱᱟᱜ ᱠᱟᱛᱷᱟ ᱠᱚ, ᱜᱩᱱᱢᱟᱱ ᱠᱟᱛᱷᱟ ᱠᱚ, ᱫᱷᱚᱨᱚᱢ ᱟᱹᱨᱤᱪᱟᱹᱞᱤ, ᱟᱹᱱ ᱠᱟᱹᱱᱩᱱ ᱨᱮᱭᱟᱜ ᱠᱟᱛᱷᱟ ᱠᱚ, ᱵᱤᱨ ᱵᱩᱨᱩ ᱨᱮᱭᱟᱜ ᱠᱟᱛᱷᱟ ᱠᱚ, ᱦᱚᱠ ᱟᱹᱭᱫᱟᱹᱨᱤ ᱨᱮᱭᱟᱜ ᱠᱟᱛᱷᱟ ᱠᱚ ᱟᱵᱚᱨᱮᱱ ᱯᱮᱲᱟ ᱠᱚ ᱫᱚᱦᱚ ᱠᱮᱫᱟ᱾ ᱟᱹᱰᱤ ᱱᱟᱯᱟᱭ᱾ ᱟᱨ ᱱᱚᱣᱟ ᱠᱚ ᱵᱟᱰᱟᱭ ᱫᱚᱨᱠᱟᱨ ᱠᱟᱱ ᱛᱟᱵᱚᱱᱟ᱾ ᱟᱵᱚ ᱚᱲᱟᱜ ᱚᱲᱟᱜ, ᱟᱛᱳ ᱟᱛᱳ, ᱴᱚᱞᱟ ᱴᱚᱞᱟ ᱨᱮ ᱱᱚᱣᱟ ᱠᱟᱛᱷᱟ ᱯᱟᱥᱱᱟᱜ ᱫᱚᱨᱠᱟᱨ ᱠᱟᱱᱟ᱾ ᱛᱮᱦᱮᱧ ᱱᱚᱣᱟ ᱵᱷᱟᱨᱚᱛ ᱫᱤᱥᱚᱢ ᱨᱮ ᱡᱟᱦᱟᱸ ᱡᱟᱦᱟᱸ ᱜᱮ ᱟᱵᱚ ᱟᱹᱫᱤᱵᱟᱹᱥᱤ ᱢᱮᱱᱟᱜ ᱵᱚᱱᱟ, ᱚᱸᱰᱮ ᱚᱸᱰᱮ ᱜᱮ ᱟᱹᱠᱩᱛ ᱫᱷᱚᱱ ᱥᱚᱢᱯᱚᱛᱛᱤ ᱢᱮᱱᱟᱜᱼᱟ᱾ ᱡᱩᱢᱤ ᱞᱟᱛᱟᱨ ᱨᱮᱦᱚᱸ ᱢᱮᱱᱟᱜᱼᱟ, ᱡᱩᱢᱤ ᱪᱮᱛᱟᱱ ᱨᱮᱦᱚᱸ ᱢᱮᱱᱟᱜᱼᱟ᱾ ᱚᱱᱟᱛᱮ ᱞᱟᱹᱲᱦᱟᱹᱭ ᱫᱚ ᱡᱟᱹᱨᱤ ᱜᱮᱭᱟ᱾ ᱥᱟᱱᱟᱢ ᱴᱷᱮᱱ ᱜᱮ ᱞᱟᱹᱲᱦᱟᱹᱭ ᱪᱟᱞᱟᱜ ᱠᱟᱱᱟ᱾ ᱮᱠᱮᱱ ᱱᱚᱰᱮ ᱢᱚᱛᱚ ᱟᱞᱚ ᱵᱚᱱ ᱦᱩᱫᱤᱥ ᱢᱟ, ᱜᱚᱴᱟ ᱫᱤᱥᱚᱢ ᱜᱮ ᱞᱟᱹᱲᱦᱟᱹᱭ ᱪᱟᱞᱟᱜ ᱠᱟᱱᱟ᱾ ᱞᱟᱹᱲᱦᱟᱹᱭ ᱫᱚ ᱪᱟᱞᱟᱜ ᱛᱮᱜᱮ ᱛᱟᱦᱮᱱᱟ᱾ ᱪᱮᱫᱟᱜ? ᱱᱚᱰᱮ ᱡᱩᱫᱤ ᱱᱚᱣᱟ ᱵᱟᱠᱚ ᱞᱟᱭᱟ, ᱛᱚ ᱫᱤᱞᱞᱤ ᱵᱚᱢᱵᱟᱭ ᱨᱮ ᱵᱤᱡᱽᱞᱤ ᱵᱟᱝ ᱡᱩᱞᱩᱜ ᱛᱟᱠᱚᱣᱟ, ᱯᱟᱝᱠᱷᱟ ᱚᱯᱚᱜ ᱛᱟᱠᱚᱣᱟ, ᱢᱳᱵᱟᱭᱤᱞ ᱚᱯᱚᱜ ᱛᱟᱠᱚᱣᱟ᱾ ᱟᱫᱚ ᱚᱱᱟ ᱤᱭᱟᱹᱛᱮ ᱨᱮᱡ ᱨᱮᱯᱮᱡ ᱫᱚ ᱪᱟᱞᱟᱜ ᱜᱮᱭᱟ, ᱢᱮᱱᱠᱷᱟᱱ ᱱᱚᱣᱟ ᱨᱮᱡ ᱨᱮᱯᱮᱡ ᱨᱮ ᱟᱵᱚ ᱞᱟᱹᱲᱦᱟᱹᱭ ᱟᱞᱚᱵᱚᱱ ᱵᱚᱱᱫᱚᱭ ᱢᱟ᱾ ᱱᱚᱣᱟ ᱞᱟᱹᱜᱤᱫ ᱛᱮ ᱡᱩᱢᱤᱫ ᱦᱩᱭᱩᱜ ᱫᱚᱨᱠᱟᱨ ᱠᱟᱱᱟ᱾ ᱮᱱᱟᱱ ᱥᱟᱛ ᱡᱩᱜᱽ ᱨᱮ ᱡᱚᱠᱷᱚᱱ ᱟᱵᱚᱣᱟᱜ ᱡᱟᱦᱟᱸ ᱡᱚᱱᱚᱢ ᱨᱮᱭᱟᱜ ᱠᱟᱛᱷᱟ ᱢᱮᱱᱟᱜᱼᱟ, ᱦᱟᱸᱥ ᱦᱟᱸᱥᱤᱞ ᱪᱮᱬᱮ ᱵᱤᱞᱤ ᱠᱷᱚᱱ ᱯᱤᱞᱪᱩ ᱦᱟᱲᱟᱢ ᱯᱤᱞᱪᱩ ᱵᱩᱲᱦᱤᱭᱟᱜ ᱡᱟᱦᱟᱸ ᱠᱟᱛᱷᱟ ᱢᱮᱱᱟᱜᱼᱟ, ᱚᱱᱟᱨᱮ ᱠᱟᱨᱟᱢ ᱵᱤᱱᱛᱤ ᱪᱷᱟᱹᱴᱭᱟᱹᱨ ᱵᱤᱱᱛᱤ ᱨᱮ ᱵᱟᱰᱟᱭᱚᱜ ᱠᱟᱱᱟ ᱡᱮ ᱵᱟᱝᱢᱟ ᱱᱚᱣᱟ ᱫᱷᱟᱹᱨᱛᱤ ᱫᱚ ᱞᱮᱸᱰᱮᱫ ᱮ ᱨᱟᱠᱟᱵ ᱞᱮᱫᱟ᱾ ᱨᱟᱠᱟᱵ ᱠᱚᱫᱚ ᱟᱭᱢᱟ ᱠᱚ ᱛᱟᱦᱮᱸ ᱠᱟᱱᱟ᱾ ᱴᱷᱟᱹᱠᱩᱨ ᱡᱤ ᱴᱷᱮᱱ ᱥᱟᱱᱟᱢ ᱠᱚ ᱦᱮᱡ ᱞᱮᱱᱟ ᱟᱨ ᱠᱚ ᱱᱮᱦᱚᱨ ᱞᱮᱫᱟ, "ᱴᱷᱟᱹᱠᱩᱨ ᱡᱤ, ᱢᱟ ᱱᱚᱜᱼᱚᱭ ᱤᱧ ᱱᱮᱦᱚᱨᱚᱜ ᱠᱟᱱᱟ, ᱡᱚᱦᱟᱨᱚᱜ ᱠᱟᱹᱱᱟᱹᱧ, ᱤᱧ ᱦᱚᱸ ᱢᱤᱫ ᱫᱷᱟᱣ ᱫᱚ ᱟᱲᱟᱜ ᱟᱹᱧ ᱢᱮ, ᱫᱷᱟᱹᱨᱛᱤ ᱤᱧ ᱦᱚᱸᱧ ᱨᱟᱠᱟᱵ ᱫᱟᱲᱮᱭᱟᱜ ᱜᱮᱭᱟ, ᱠᱩᱨᱩᱢᱩᱴᱩᱭᱟᱹᱧ᱾" ᱱᱚᱣᱟ ᱨᱮ ᱟᱭᱢᱟ ᱠᱚ ᱦᱮᱡ ᱞᱮᱱᱟ᱾ ᱤᱪᱟᱹᱜ ᱦᱚᱸᱭ ᱛᱟᱦᱮᱸ ᱠᱟᱱᱟ, ᱯᱩᱴᱷᱤ ᱦᱚᱸᱭ ᱛᱟᱦᱮᱸ ᱠᱟᱱᱟ, ᱠᱟᱴᱠᱚᱢ ᱦᱚᱸᱭ ᱛᱟᱦᱮᱸ ᱠᱟᱱᱟ, ᱵᱳᱣᱟᱲ ᱦᱚᱸᱭ ᱛᱟᱦᱮᱸ ᱠᱟᱱᱟ᱾ ᱢᱮᱱᱠᱷᱟᱱ ᱵᱟᱰᱟᱭ ᱜᱮᱭᱟᱵᱚᱱ, ᱚᱠᱚᱭ ᱜᱮ ᱵᱟᱠᱚ ᱨᱟᱠᱟᱵ ᱫᱟᱲᱮᱭᱟᱫᱟ᱾ ᱨᱟᱠᱟᱵ ᱠᱮᱫᱟᱭ ᱚᱠᱚᱭ? ᱩᱱᱤ ᱨᱟᱠᱟᱵ ᱠᱮᱫᱟ ᱡᱟᱦᱟᱸᱭᱟᱜ ᱵᱟᱝ ᱫᱚ ᱰᱟᱴᱟ ᱛᱟᱦᱮᱸ ᱠᱟᱱᱟ, ᱵᱟᱝ ᱫᱚ ᱠᱟᱴᱟ ᱛᱟᱦᱮᱸ ᱠᱟᱱᱟ᱾ ᱩᱱᱤ ᱜᱮ ᱞᱮᱸᱰᱮᱫ᱾ ᱞᱮᱸᱰᱮᱫ ᱮ ᱨᱟᱠᱟᱵ ᱟᱠᱟᱫᱟ᱾ ᱱᱚᱣᱟ ᱫᱚ ᱜᱚᱴᱟ ᱫᱷᱟᱹᱨᱛᱤ ᱯᱩᱨᱤ, ᱱᱚᱣᱟ ᱫᱚ ᱜᱚᱴᱟ ᱜᱮᱠᱚ ᱵᱟᱰᱟᱭ ᱛᱟᱵᱚᱱᱟ ᱟᱵᱚᱨᱮᱱ ᱫᱚ᱾ ᱪᱮᱫᱟᱜ? ᱚᱱᱮ ᱡᱮ ᱠᱟᱨᱟᱢ ᱵᱤᱱᱛᱤ ᱪᱷᱟᱹᱴᱭᱟᱹᱨ ᱵᱤᱱᱛᱤ ᱨᱮ ᱢᱮᱱᱟᱜᱼᱟ, ᱥᱟᱛ ᱡᱩᱜᱽ ᱠᱷᱚᱱ ᱞᱟᱹᱭ ᱦᱤᱡᱩᱜ ᱠᱟᱱᱟ᱾ ᱫᱤᱠᱩ ᱠᱚ ᱢᱮᱱᱟ ᱪᱟᱹᱨ ᱡᱩᱜᱽ᱾ ᱫᱤᱠᱩᱣᱟᱜ ᱠᱟᱛᱷᱟ ᱨᱮ, ᱫᱤᱠᱩᱣᱟᱜ ᱠᱟᱹᱦᱱᱤ ᱨᱮ ᱪᱟᱹᱨ ᱡᱩᱜᱽ ᱨᱮᱭᱟᱜ ᱠᱟᱛᱷᱟ ᱢᱮᱱᱟᱜᱼᱟ᱾ ᱟᱵᱚᱣᱟᱜ ᱥᱚᱢᱟᱡᱽ ᱨᱮ, ᱟᱵᱚᱣᱟᱜ ᱥᱟᱶᱛᱟ ᱨᱮ, ᱟᱵᱚᱣᱟᱜ ᱟᱹᱨᱤᱪᱟᱹᱞᱤ ᱨᱮ, ᱟᱵᱚᱣᱟᱜ ᱠᱟᱨᱟᱢ ᱵᱤᱱᱛᱤ ᱨᱮ ᱥᱟᱛ ᱡᱩᱜᱽ ᱨᱮᱭᱟᱜ ᱠᱟᱛᱷᱟ ᱢᱮᱱᱟᱜᱼᱟ᱾ ᱱᱚᱣᱟ ᱨᱮᱭᱟᱜ ᱢᱟᱱᱮ ᱠᱟᱱᱟ ᱯᱮ ᱡᱩᱜᱽ ᱩᱱᱠᱩ ᱠᱷᱚᱡ ᱵᱚᱱ ᱞᱟᱹᱴᱩ ᱜᱮᱭᱟ, ᱥᱮᱬᱟ ᱜᱮᱭᱟ ᱵᱚᱱ᱾ ᱟᱫᱚ ᱡᱩᱫᱤ ᱯᱮ ᱡᱩᱜᱽ ᱵᱚᱱ ᱥᱮᱬᱟ ᱠᱷᱟᱡ, ᱛᱤᱦᱤᱧ ᱪᱮᱫᱟᱜ ᱚᱱᱠᱟ ᱵᱚᱱ ᱧᱮᱞᱚᱜ ᱠᱟᱱᱟ? ᱢᱤᱫᱴᱮᱡ ᱥᱩᱠᱨᱤ ᱨᱮᱱ ᱡᱩᱫᱤ ᱢᱚᱬᱮ ᱜᱚᱴᱮᱡ ᱦᱚᱯᱚᱱ ᱠᱚ ᱛᱟᱦᱮᱱᱟ, ᱯᱟᱹᱦᱤᱞ ᱦᱚᱯᱚᱱᱮᱢ ᱧᱮᱞᱮᱭᱟ ᱚᱠᱟ ᱞᱮᱠᱟ ᱥᱟᱸᱰ ᱢᱚᱬᱮ ᱧᱮᱞᱚᱜᱼᱟ, ᱮᱠᱟᱞ ᱦᱟᱹᱛᱤ ᱞᱮᱠᱟᱭ ᱠᱚᱭᱚᱜ ᱵᱟᱲᱟᱭᱟ᱾ ᱟᱨ ᱢᱩᱪᱟᱹᱫ ᱨᱮᱢ ᱧᱮᱞᱮᱭᱟ, ᱠᱚᱭᱚᱜ ᱟᱭ ᱢᱮ ᱦᱟᱸᱜ, ᱩᱱᱤᱭᱟᱜ ᱡᱟᱸᱜᱟ ᱩᱱᱤᱭᱟᱜ ᱪᱤᱠᱟᱹᱜ ᱛᱟᱭᱟ? ᱢᱮᱫ ᱦᱚᱸ ᱰᱩᱨᱩ ᱰᱩᱨᱩᱢ ᱧᱮᱞ ᱛᱟᱭᱟ, ᱧᱮᱞ ᱛᱮᱜᱮᱢ ᱵᱩᱡᱟ ᱱᱩᱭ ᱫᱚᱭ ᱞᱮᱸᱫᱟ ᱜᱮᱭᱟ ᱭᱟ᱾ ᱟᱫᱚ ᱟᱵᱚ ᱡᱩᱫᱤ ᱵᱚᱱ ᱯᱟᱹᱦᱤᱞ ᱢᱟᱱᱣᱟ ᱠᱟᱱᱟ ᱟᱨ ᱟᱵᱚ ᱥᱟᱛ ᱡᱩᱜᱽ ᱨᱮᱱ ᱠᱟᱱᱟ ᱵᱚᱱ, ᱩᱱᱟᱹᱜ ᱵᱚᱱ ᱥᱮᱬᱟ ᱜᱮᱭᱟ, ᱟᱵᱚ ᱛᱤᱦᱤᱧ ᱪᱮᱫᱟᱜ ᱰᱩᱨᱩ ᱰᱩᱨᱩ? ᱚᱠᱟ ᱴᱷᱮᱡ ᱛᱟᱹᱯᱩᱜᱚᱜ ᱠᱟᱱᱟ, ᱚᱠᱟ ᱴᱷᱮᱡ ᱮᱛᱚᱢᱚᱜ ᱠᱟᱱᱟ, ᱚᱠᱟ ᱴᱷᱮᱡ ᱠᱚᱸᱭᱮᱜ ᱠᱟᱱᱟ, ᱱᱚᱣᱟ ᱟᱵᱚ ᱛᱤᱦᱤᱧ ᱜᱟᱞᱢᱟᱨᱟᱣ ᱫᱚᱨᱠᱟᱨ ᱠᱟᱱᱟ᱾ ᱟᱨ ᱛᱤᱦᱤᱧ ᱱᱚᱰᱮ ᱡᱟᱦᱟᱸ ᱯᱮ ᱚᱨᱟᱢ ᱟᱠᱟᱫ ᱛᱟᱵᱚᱱᱟ, ᱟᱹᱰᱤ ᱥᱩᱡᱳᱜᱽ ᱨᱮᱭᱟᱜ ᱠᱟᱛᱷᱟ ᱠᱟᱱᱟ᱾ ᱯᱟᱹᱦᱤᱞ ᱫᱷᱟᱣ ᱤᱧ ᱦᱚᱸ ᱱᱚᱣᱟ ᱵᱤᱨᱵᱷᱩᱢ ᱡᱤᱞᱟᱹ ᱨᱮ ᱱᱚᱝᱠᱟ ᱱᱮᱣᱛᱟ ᱵᱟᱨᱛᱤ ᱧᱟᱢ ᱠᱮᱫ ᱠᱷᱟᱹᱛᱤᱨ ᱛᱮ ᱛᱤᱦᱤᱧ ᱱᱚᱰᱮ ᱥᱮᱴᱮᱨ ᱢᱤᱱᱟᱹᱧ ᱛᱟᱵᱚᱱᱟ᱾ ᱟᱨ ᱱᱚᱜᱼᱚᱭ ᱫᱤᱥᱚᱢ ᱟᱹᱫᱤᱵᱟᱹᱥᱤ ᱜᱟᱶᱛᱟ ᱪᱟᱞᱟᱣ ᱵᱮᱱᱟᱣ ᱠᱚᱦᱚᱸ ᱛᱤᱦᱤᱧ ᱥᱮᱴᱮᱨ ᱢᱮᱱᱟᱜ ᱠᱚᱣᱟ, ᱟᱹᱰᱤ ᱵᱷᱟᱹᱜᱽ ᱨᱮᱭᱟᱜ ᱠᱟᱛᱷᱟ ᱠᱟᱱᱟ᱾ ᱯᱤᱞᱪᱩ ᱦᱟᱲᱟᱢ ᱯᱤᱞᱪᱩ ᱵᱩᱲᱦᱤ ᱢᱟᱨᱟᱝ ᱵᱩᱨᱩᱣᱟᱜ ᱟᱹᱭᱩᱨ ᱨᱮ ᱦᱟᱨᱟ ᱵᱩᱨᱩ ᱤᱫᱤᱜ ᱠᱟᱱ ᱛᱟᱦᱮᱱᱟᱠᱤᱱ, ᱵᱤᱨ ᱛᱮ ᱤᱫᱤ ᱞᱮᱫ ᱠᱤᱱᱟᱹ ᱨᱟᱱ ᱥᱮᱸᱫᱽᱨᱟ᱾ ᱟᱨ ᱚᱱᱟ ᱨᱟᱱ ᱡᱟᱦᱟᱸ ᱮᱱᱟᱱᱮ ᱪᱮᱫ ᱟᱫ ᱠᱤᱱ ᱛᱟᱦᱮᱸᱱ, ᱢᱮᱛᱟᱫ ᱠᱤᱱ ᱛᱟᱦᱮᱱᱟ, "ᱱᱚᱣᱟ ᱨᱤᱫ ᱜᱩᱸᱰᱟᱹ ᱠᱟᱛᱮ ᱱᱚᱣᱟ ᱛᱷᱚᱲᱟ ᱱᱚᱝᱠᱟ ᱚᱱᱠᱟ ᱥᱟᱠᱟᱢ ᱨᱮ ᱦᱟᱸᱜ ᱨᱮᱫ ᱵᱮᱱ, ᱟᱨ ᱱᱚᱣᱟ ᱠᱷᱚᱱ ᱦᱟᱸᱜ ᱡᱚᱠᱷᱚᱱ ᱡᱚᱨᱚᱜᱼᱟ ᱦᱟᱸᱜ ᱛᱷᱚᱲᱟ ᱴᱷᱚᱯ ᱴᱷᱚᱯ, ᱛᱚᱠᱷᱚᱱ ᱚᱱᱟ ᱫᱚ ᱵᱩᱡᱽ ᱵᱮᱱ ᱦᱩᱭᱱᱟ᱾ ᱟᱫᱚ ᱤᱧ ᱧᱩᱛᱩᱢ ᱛᱮ ᱛᱷᱚᱲᱟ ᱪᱚᱰᱚᱨ ᱵᱮᱱ ᱟᱨ ᱵᱟᱹᱠᱤ ᱫᱚ ᱟᱵᱮᱱ ᱧᱩᱭ ᱵᱮᱱ᱾ ᱚᱱᱟ ᱨᱟᱱ, ᱚᱱᱟ ᱪᱟᱹᱭᱞᱤᱭᱟ ᱡᱩᱯᱩᱨ ᱡᱩᱞᱤ, ᱠᱟᱰᱟ ᱪᱟᱸᱫᱤ ᱤᱥᱣᱚᱨ ᱢᱩᱞ, ᱛᱤᱦᱤᱧ ᱤᱱᱟᱹ ᱨᱟᱱ ᱜᱮ ᱵᱤᱨ ᱠᱷᱚᱡ ᱵᱚᱱ ᱟᱹᱜᱩᱭᱮᱫᱟ᱾ ᱤᱱᱟᱹ ᱨᱟᱱ, ᱡᱟᱦᱟᱸ ᱫᱚ ᱮᱱᱟᱱ 7 ᱡᱩᱜᱽ ᱞᱟᱦᱟᱨᱮ ᱢᱟᱨᱟᱝ ᱵᱩᱨᱩᱭ ᱤᱫᱤ ᱞᱮᱫ ᱠᱤᱱ ᱟᱨᱮ ᱪᱮᱫ ᱟᱫ ᱠᱤᱱ ᱛᱟᱦᱮᱸᱱ, ᱤᱱᱟᱹ ᱨᱟᱱ ᱜᱮ ᱵᱤᱨ ᱠᱷᱚᱡ ᱱᱤᱛ ᱦᱚᱸ ᱤᱱᱟᱹ ᱜᱮ ᱜᱩᱨᱩ ᱠᱟᱹᱢᱨᱩ ᱠᱚ ᱟᱹᱜᱩᱭᱮᱫ ᱛᱟᱵᱚᱱ᱾ ᱱᱚᱣᱟ ᱨᱮᱭᱟᱜ ᱢᱟᱱᱮ ᱫᱚ ᱡᱟᱦᱟᱸ ᱟᱵᱚ ᱵᱤᱱᱛᱤ ᱨᱮ ᱠᱟᱛᱷᱟ ᱢᱮᱱᱟᱜᱼᱟ, ᱚᱱᱟ ᱫᱚ ᱥᱟᱹᱨᱤ ᱠᱟᱛᱷᱟ ᱠᱟᱱᱟ᱾ ᱟᱨ ᱛᱤᱦᱤᱧ ᱚᱱᱟ ᱠᱟᱛᱷᱟ ᱵᱚᱱ ᱮᱸᱰᱟ ᱟᱠᱟᱫ ᱛᱮ ᱟᱵᱚ ᱛᱤᱦᱤᱧ ᱵᱚᱱ ᱛᱟᱨᱟᱞ ᱵᱟᱥᱟᱞᱚᱜ ᱠᱟᱱᱟ᱾ ᱛᱤᱨᱮ ᱢᱟᱱᱣᱟ ᱠᱷᱚᱱ ᱢᱟᱨᱟᱝ ᱵᱩᱨᱩᱭ ᱵᱷᱮᱜᱟᱨᱚᱜ ᱠᱟᱱ ᱛᱟᱦᱮᱱᱟ, ᱵᱤᱫᱟᱹᱭ ᱦᱟᱛᱟᱣᱮᱫ ᱛᱟᱦᱮᱱᱟ, ᱟᱹᱭᱩᱨ ᱟᱹᱭᱩᱨ ᱛᱮ, ᱟᱹᱭᱩᱨ ᱟᱹᱭᱩᱨ ᱛᱮ ᱜᱚᱴᱟ ᱫᱤᱥᱚᱢᱮ ᱥᱟᱸᱜᱷᱟᱨ ᱯᱩᱨᱟᱹᱣ ᱦᱚᱪᱚ ᱠᱮᱫ ᱵᱚᱱᱟ᱾ ᱟᱨ ᱥᱟᱱᱟᱢ ᱡᱚᱱᱚᱢ ᱠᱷᱚᱱ ᱢᱚᱨᱚᱱ ᱫᱷᱟᱹᱵᱤᱡ ᱟᱵᱚ ᱠᱚ ᱢᱮᱱ ᱠᱟᱜᱼᱟ ᱥᱮ, ᱪᱟᱹᱨ ᱪᱷᱩᱛ ᱠᱟᱹᱞᱤᱭᱟᱹ ᱥᱚᱱᱟ, ᱥᱚᱱᱚᱛ ᱵᱤᱪᱟᱹᱨ ᱵᱚᱸᱜᱟ ᱢᱟᱱᱣᱟ ᱠᱟᱱᱟ ᱵᱚᱱ᱾ ᱟᱵᱚᱣᱟᱜ ᱢᱟᱹᱱᱢᱤ ᱡᱤᱵᱚᱱ ᱨᱮ ᱯᱩᱱ ᱨᱚᱠᱚᱢᱟᱜ ᱪᱷᱩᱛ ᱢᱮᱱᱟᱜᱼᱟ᱾ ᱜᱤᱫᱽᱨᱟᱹ ᱠᱚ ᱡᱚᱱᱚᱢ ᱞᱮᱱᱠᱷᱟᱱ ᱡᱚᱱᱚᱢ ᱪᱷᱩᱛ ᱵᱚᱱ ᱢᱟᱱᱟᱣᱮᱫ ᱠᱟᱱᱟ, ᱢᱮᱴᱟᱣᱮᱫ ᱠᱟᱱᱟ᱾ ᱛᱷᱚᱲᱟ ᱠᱚ ᱦᱟᱨᱟ, ᱱᱩᱠᱩ ᱜᱤᱫᱽᱨᱟᱹ ᱞᱮᱠᱟ ᱱᱩᱠᱩ ᱫᱟᱹᱲ ᱵᱟᱲᱟ ᱠᱚ ᱦᱩᱭ ᱞᱮᱱᱠᱷᱟᱱ ᱪᱷᱟᱹᱴᱭᱟᱹᱨ ᱪᱷᱩᱛ, ᱤᱱᱟᱹ ᱠᱟᱛᱮ ᱦᱟᱨᱟ ᱡᱩᱣᱟᱹᱱ ᱞᱮᱱᱠᱷᱟᱱ ᱵᱟᱯᱞᱟ ᱪᱷᱩᱛ, ᱟᱨ ᱢᱩᱪᱟᱹᱫ ᱨᱮ ᱢᱚᱨᱚᱱ ᱪᱷᱩᱛ᱾ ᱱᱚᱣᱟ ᱯᱩᱱ ᱪᱷᱩᱛ ᱟᱵᱚ ᱢᱟᱱᱣᱟ ᱡᱤᱵᱚᱱ ᱠᱚ ᱦᱟᱹᱴᱤᱧ ᱟᱠᱟᱫ ᱛᱟᱵᱚᱱᱟ᱾ ᱱᱚᱣᱟ ᱯᱩᱱ ᱪᱷᱩᱛ ᱨᱮᱭᱟᱜ ᱠᱟᱹᱢᱤ ᱦᱚᱨᱟ ᱢᱟᱨᱟᱝ ᱵᱩᱨᱩ ᱡᱚᱵᱮ ᱞᱟᱹᱭ ᱠᱟᱛᱮ ᱞᱟᱹᱠᱤᱨ ᱠᱮᱫ ᱵᱚᱱᱟ, ᱟᱨ ᱪᱮᱫ ᱞᱮᱠᱟᱛᱮ ᱟᱵᱚ ᱡᱤᱣᱮᱫ ᱵᱚᱱ ᱛᱟᱦᱮᱱᱟ ᱱᱚᱣᱟ ᱫᱷᱟᱹᱨᱛᱤ ᱯᱩᱨᱤ ᱨᱮ᱾ ᱱᱟᱦᱮᱞ ᱵᱮᱱᱟᱣᱮ ᱪᱮᱫ ᱟᱫ ᱵᱚᱱᱟ᱾ ᱱᱟᱦᱮᱞ ᱮᱱᱟᱱ ᱫᱚ ᱢᱤᱫᱴᱮᱡ ᱜᱮ ᱛᱟᱦᱮᱸ ᱠᱟᱱᱟ, ᱰᱟᱹᱨ ᱠᱚ ᱱᱚᱞᱟᱣᱮᱫ ᱛᱟᱦᱮᱱᱟ ᱮᱱᱟᱱ ᱫᱚ᱾ ᱱᱤᱛ ᱞᱮᱠᱟ ᱟᱞᱚᱯᱮ ᱢᱮᱱᱟ, ᱭᱟ ᱢᱮᱲᱦᱮᱫ ᱨᱮᱭᱟᱜ ᱱᱟᱦᱮᱞ ᱦᱮᱡ ᱠᱟᱱᱟ, ᱱᱤᱛ ᱦᱚᱸ ᱢᱤᱫᱴᱮᱡ ᱟᱠᱟᱱᱟ᱾ ᱠᱤᱪᱷᱩ ᱫᱤᱱ ᱞᱟᱦᱟ ᱤᱥᱤ ᱡᱩᱫᱟᱹ ᱜᱮ ᱛᱟᱦᱮᱸ ᱠᱟᱱᱟ, ᱠᱟᱲᱵᱟ ᱡᱩᱫᱟᱹ ᱜᱮ, ᱴᱤᱨ ᱡᱩᱫᱟᱹ ᱜᱮ, ᱯᱟᱞ ᱡᱩᱫᱟᱹ ᱜᱮ᱾ ᱩᱱ ᱚᱠᱛᱮ ᱫᱚ ᱵᱮᱜᱚᱨ ᱯᱟᱞ ᱨᱮᱭᱟᱜ ᱥᱚᱢᱚᱭᱤᱧ ᱞᱟᱹᱭ ᱮᱫᱟ, 7 ᱡᱩᱜᱽ ᱞᱟᱦᱟ ᱨᱮᱭᱟᱜ᱾ ᱢᱮᱲᱦᱮᱫ ᱡᱩᱜᱽ ᱨᱮᱱᱟᱜ ᱠᱟᱛᱷᱟ ᱫᱚ ᱵᱟᱹᱧ ᱢᱮᱱᱫᱟ, ᱢᱮᱲᱦᱮᱫ ᱵᱟᱝ ᱵᱮᱱᱟᱣ ᱟᱠᱟᱱ ᱛᱟᱦᱮᱱᱟ ᱩᱱ ᱥᱚᱢᱚᱭ ᱨᱮᱭᱟᱜ ᱠᱟᱛᱷᱟ᱾ ᱩᱱ ᱥᱚᱢᱚᱭ ᱢᱟᱨᱟᱝ ᱵᱩᱨᱩ ᱵᱤᱨ ᱛᱮ ᱤᱫᱤᱭᱮᱫ ᱠᱚ ᱛᱟᱦᱮᱱᱟ ᱠᱚᱲᱟ ᱠᱚ, ᱟᱨ ᱚᱱᱟ ᱫᱟᱨᱮ ᱠᱚ ᱱᱚᱞᱟᱣᱮᱫ ᱛᱟᱦᱮᱱᱟ, ᱚᱱᱟ ᱰᱟᱹᱨ ᱠᱚ ᱱᱚᱞᱟᱣᱮᱫ ᱛᱟᱦᱮᱱᱟ, ᱚᱠᱟᱴᱟᱜ ᱰᱟᱹᱨ ᱫᱚ ᱱᱟᱦᱮᱞ ᱦᱩᱭᱩᱜᱼᱟ᱾ ᱤᱥᱤ ᱦᱚᱸ ᱤᱱᱟᱹᱜᱮ, ᱠᱟᱲᱵᱟ ᱦᱚᱸ ᱤᱱᱟᱹᱜᱮ᱾ ᱟᱫᱚ ᱚᱱᱟᱛᱮ ᱩᱱ ᱥᱚᱢᱚᱭ ᱠᱚ ᱢᱮᱱ ᱠᱟᱣᱫᱟ ᱜᱩᱨᱩ ᱠᱚ, ᱢᱤᱫᱴᱮᱱ ᱜᱮ ᱛᱟᱦᱮᱸ ᱠᱟᱱᱟ ᱱᱟᱦᱮᱞ, ᱠᱟᱲᱵᱟ, ᱤᱥᱤ, ᱩᱱ ᱚᱠᱛᱮ ᱫᱚ ᱵᱟᱝ ᱛᱟᱦᱮᱸ ᱠᱟᱱᱟ ᱯᱟᱞ ᱟᱨ ᱯᱟᱹᱥᱤ᱾ ᱯᱟᱞ ᱦᱚᱸ ᱵᱟᱝ ᱛᱟᱦᱮᱸ ᱠᱟᱱᱟ, ᱯᱟᱹᱥᱤ ᱦᱚᱸ ᱵᱟᱝ ᱛᱟᱦᱮᱸ ᱠᱟᱱᱟ, ᱟᱫᱚ ᱢᱤᱫᱴᱮᱡ ᱜᱮ ᱛᱟᱦᱮᱸ ᱠᱟᱱᱟ ᱱᱟᱦᱮᱞ, ᱠᱟᱲᱵᱟ, ᱤᱥᱤ᱾ ᱚᱱᱟ ᱫᱚᱠᱚ ᱚᱱᱢᱟᱱᱮᱫ ᱛᱟᱦᱮᱱᱟ ᱰᱟᱹᱨ ᱚᱠᱟᱴᱟᱜ ᱦᱩᱭ ᱫᱟᱲᱮᱭᱟᱜᱼᱟ᱾ ᱚᱱᱠᱟ ᱞᱮᱠᱟᱛᱮ ᱢᱟᱨᱟᱝ ᱵᱩᱨᱩᱭ ᱪᱮᱫ ᱟᱫ ᱠᱚᱣᱟ, ᱥᱤᱭᱳᱜ ᱮ ᱪᱮᱫ ᱟᱫ ᱵᱚᱱᱟ, ᱠᱟᱨᱦᱟ ᱵᱮᱱᱟᱣ, ᱯᱟᱨᱠᱚᱢ ᱵᱮᱱᱟᱣ, ᱢᱟᱹᱪᱤ ᱵᱮᱱᱟᱣ, ᱟᱨ ᱪᱮᱫ ᱮᱢ ᱢᱮᱱᱟ, ᱥᱟᱱᱟᱢ ᱵᱮᱱᱟᱣ ᱮ ᱪᱮᱫ ᱟᱠᱟᱫ ᱵᱚᱱᱟ᱾ ᱦᱟᱹᱠᱩ ᱡᱷᱟᱹᱞᱤ ᱠᱷᱚᱡ ᱦᱟᱹᱠᱩ ᱯᱟᱹᱥᱤ, ᱜᱩᱰᱩ ᱯᱟᱹᱥᱤ, ᱟᱨ ᱪᱮᱫ ᱠᱚ ᱯᱟᱹᱥᱤ ᱢᱮᱱᱟᱜᱼᱟ, ᱥᱟᱱᱟᱢ ᱮ ᱪᱮᱫ ᱟᱠᱟᱫ ᱵᱚᱱᱟ᱾ ᱢᱮᱱᱠᱷᱟᱱ ᱥᱟᱱᱟᱢᱟᱜ ᱪᱮᱫ ᱠᱟᱛᱮᱫ ᱦᱚᱸ ᱛᱮᱦᱮᱧ ᱟᱵᱚᱣᱟᱜ ᱛᱟᱭᱚᱢ ᱨᱮ ᱟᱵᱚ ᱢᱮᱱᱟᱜ ᱵᱚᱱᱟ᱾ ᱞᱟᱦᱟ ᱮᱱᱟᱱ ᱨᱮᱧ ᱢᱮᱱ ᱠᱮᱫᱟ ᱥᱮ, ᱥᱟᱛ ᱡᱩᱜᱽ ᱟᱵᱚ ᱞᱟᱦᱟ ᱜᱮᱭᱟ ᱵᱚᱱ, ᱛᱟᱭᱚᱢ ᱟᱠᱟᱱ ᱵᱚᱱ᱾ ᱤᱥᱠᱟ ᱢᱚᱛᱞᱚᱵ ᱚᱠᱟᱴᱟᱜ ᱪᱚ ᱢᱟᱨᱟᱝ ᱵᱩᱨᱩᱣᱟᱜ ᱠᱟᱛᱷᱟ ᱟᱵᱚ ᱵᱚᱱ ᱵᱟᱵᱚᱱ ᱢᱟᱱᱟᱣ ᱵᱟᱛᱟᱣᱮᱫ ᱠᱟᱱᱟ᱾ ᱟᱫᱚ ᱵᱤᱫᱟᱹ ᱡᱚᱵ ᱥᱚᱢᱚᱭ ᱦᱩᱭᱱᱟ, ᱩᱱᱤ ᱢᱮᱱᱫᱟ, ᱡᱟᱹᱥᱛᱤ ᱫᱤᱱ ᱢᱟᱱᱣᱟ ᱥᱟᱶᱛᱮ ᱛᱟᱦᱮᱸ ᱞᱮᱱ ᱠᱷᱟᱡ ᱵᱷᱮᱞᱩ ᱜᱷᱟᱴᱟ᱾ ᱱᱮᱛᱟᱨ ᱟᱞᱮ ᱥᱮᱫ ᱨᱮᱱ ᱠᱚᱲᱟ ᱠᱚ ᱵᱟᱯᱞᱟ ᱞᱮᱠᱚ ᱠᱷᱟᱡ ᱱᱟᱹᱭᱦᱟᱹᱨ ᱨᱮᱜᱮ ᱠᱚ ᱪᱟᱞᱟᱣᱮᱱ ᱜᱮ, ᱰᱮᱨᱟᱭᱮᱱ ᱜᱮᱠᱚ᱾ ᱪᱮᱫᱟᱜ? ᱱᱟᱹᱭᱦᱟᱹᱨ ᱨᱮ ᱠᱟᱹᱢᱤ ᱵᱟᱝ ᱦᱩᱭᱩᱜᱼᱟ, ᱮᱠᱫᱚᱢ ᱮᱰᱮ ᱠᱟᱛᱮ ᱡᱚᱢ ᱢᱮ᱾ ᱫᱤᱱᱟᱹᱢ ᱦᱤᱞᱳᱜ ᱱᱮᱛᱟᱨ ᱢᱟ ᱯᱳᱞᱴᱨᱤ ᱠᱚ ᱧᱟᱢᱚᱜ ᱠᱟᱱᱟ ᱠᱩᱞᱦᱤ ᱢᱩᱪᱟᱹᱫ ᱨᱮᱜᱮ, ᱛᱤᱣᱤᱧ ᱟᱹᱜᱩᱭᱟᱢ ᱟᱹᱞᱩ ᱞᱮᱠᱟ, ᱟᱨ ᱤᱥᱤᱱᱮᱢ, ᱪᱟᱠᱷᱱᱟ ᱠᱚᱣᱟ ᱠᱚ, ᱤᱞ ᱛᱮᱫ ᱠᱚᱲᱟ ᱛᱟᱠᱚ ᱠᱚ ᱛᱟᱦᱮᱱᱟ, ᱠᱩᱲᱤ ᱠᱚ ᱛᱟᱦᱮᱱᱟ, ᱤᱥ ᱯᱩᱨᱟᱹ ᱠᱚ ᱡᱚᱛᱚᱱ ᱠᱚᱣᱟ, ᱫᱮᱭᱟ ᱠᱚ ᱤᱥᱠᱤᱨ ᱠᱟᱠᱚᱣᱟ, ᱩᱢ ᱰᱟᱹᱵᱽᱨᱟᱹ ᱠᱟᱠᱚ ᱠᱚ, ᱟᱹᱰᱤ ᱨᱚᱥᱟᱲ ᱠᱚ ᱛᱟᱦᱮᱱᱟ ᱠᱚᱲᱟ ᱠᱚ᱾ ᱵᱟᱹᱭ ᱵᱟᱹᱭ ᱛᱮ, ᱵᱟᱹᱭ ᱵᱟᱹᱭ ᱛᱮ 5-6 ᱢᱟᱹᱦᱱᱟᱹ ᱦᱩᱭᱩᱜᱼᱟ, ᱟᱫᱚ ᱠᱚ ᱵᱮᱱ ᱠᱚ ᱨᱚᱲᱟ ᱟᱞᱮ ᱥᱮᱫ, ᱵᱮᱱ ᱡᱟᱶᱟᱭ ᱛᱚ, ᱱᱟᱣᱟ ᱡᱟᱶᱟᱭ, ᱦᱮ ᱡᱟᱶᱟᱭ, ᱦᱮᱸ, ᱫᱩ ᱪᱟᱞᱟᱜ ᱵᱮᱱ ᱡᱟᱶᱟᱭ, ᱦᱮ ᱡᱟᱶᱟᱭ, ᱵᱩᱜᱤ ᱛᱮ ᱟᱹᱰᱤ ᱢᱚᱡᱽ᱾ ᱟᱫᱚ ᱵᱟᱹᱭ ᱵᱟᱹᱭ ᱛᱮ ᱢᱮ ᱛᱮ ᱦᱤᱡᱩᱜᱼᱟ ᱚᱱᱟ ᱨᱚᱲ ᱫᱚ, ᱮ ᱡᱟᱶᱟᱭ, ᱫᱩ ᱥᱮ ᱫᱚᱠᱟᱱ ᱪᱟᱞᱟᱜ ᱢᱮ, ᱥᱟᱵᱩᱱ ᱟᱹᱜᱩ ᱜᱚᱫ ᱠᱟᱜ ᱢᱮ᱾ ᱩᱱ ᱥᱚᱢᱚᱭ ᱜᱮ ᱵᱩᱡᱽ ᱢᱮ, ᱱᱤᱛᱚᱜ ᱵᱷᱟᱜᱽᱣᱟ ᱥᱟᱢᱴᱟᱣ ᱨᱮᱭᱟᱜ ᱥᱚᱢᱚᱭ ᱫᱚ ᱦᱩᱭᱮᱱ ᱛᱤᱧᱟᱹ, ᱱᱚᱸᱰᱮ ᱫᱚ ᱤᱡᱽᱡᱚᱛ ᱫᱚ ᱪᱟᱵᱟᱭᱮᱱ ᱛᱤᱧᱟᱹ᱾ ᱟᱫᱚ ᱠᱚᱲᱟ ᱠᱚ ᱵᱟᱠᱚ ᱵᱩᱡᱟ, ᱫᱤᱱ ᱦᱚᱸ ᱵᱟᱠᱚ ᱵᱩᱡᱽ ᱴᱷᱤᱠᱟ᱾ ᱢᱟᱨᱟᱝ ᱵᱩᱨᱩ ᱦᱚᱸ ᱱᱚᱝᱠᱟ ᱜᱮ ᱵᱩᱡᱽ ᱴᱷᱤᱠ ᱠᱮᱫᱟ᱾ ᱩᱱᱠᱩ ᱴᱷᱤᱞᱟ ᱴᱷᱤᱞᱤ ᱠᱚ ᱪᱟᱞᱟᱜᱼᱟ ᱢᱟᱨᱟᱝ ᱵᱩᱨᱩ ᱥᱟᱶᱛᱮ᱾ "ᱮ ᱢᱟᱨᱟᱝ ᱵᱩᱨᱩ, ᱱᱚᱣᱟ ᱪᱮᱫ ᱠᱟᱱᱟ ᱞᱟᱹᱭ ᱢᱮᱥᱮ?" "ᱟᱨᱮ, ᱱᱚᱣᱟ ᱫᱚ ᱵᱚᱦᱚᱜ ᱦᱟᱹᱥᱩ ᱨᱮᱠᱚ ᱞᱟᱜᱟᱣᱟ᱾" "ᱦᱮᱸ, ᱛᱚᱵᱮ ᱛᱤᱱᱟᱹᱜ ᱞᱟᱜᱟᱣᱟ?" "ᱦᱮᱸ, ᱱᱚᱣᱟ ᱨᱟᱱ ᱚᱱᱠᱟ, ᱴᱷᱤᱠ ᱜᱮᱭᱟ, ᱫᱩ, ᱵᱚᱦᱚᱜ ᱦᱟᱹᱥᱩ ᱦᱩᱭᱱᱟ, ᱛᱚ ᱱᱚᱣᱟ ᱰᱟᱸᱰᱟ ᱦᱟᱹᱥᱩ, ᱱᱚᱣᱟ ᱡᱟᱸᱜᱟ ᱦᱟᱹᱥᱩ᱾" ᱢᱤᱫᱴᱮᱡ ᱠᱟᱛᱷᱟᱧ ᱫᱤᱥᱟᱹ ᱠᱮᱫᱟ, ᱱᱮᱛᱟᱨ ᱟᱵᱚᱨᱮᱱ ᱜᱚᱜᱚ ᱦᱚᱲ, ᱵᱟᱹᱦᱩ ᱠᱚ, ᱵᱤᱴᱤ ᱠᱚ, ᱥᱟᱱᱟᱢ ᱟᱞᱮ ᱡᱟᱢᱛᱚᱲᱟ ᱨᱮᱧ ᱧᱮᱞ ᱠᱚᱣᱟ, ᱰᱟᱠᱛᱚᱨ ᱴᱷᱮᱱ ᱞᱟᱭᱤᱱ ᱠᱚ ᱞᱟᱜᱟᱣ ᱠᱟᱜᱼᱟ᱾ ᱪᱮᱫᱟᱜ? ᱚᱠᱚᱭ ᱰᱟᱸᱰᱟ ᱦᱟᱹᱥᱩᱭᱮᱫᱮᱭᱟ, ᱚᱠᱚᱭ ᱡᱟᱸᱜᱟ ᱦᱟᱹᱥᱩᱭᱮᱫᱮᱭᱟ, ᱚᱠᱚᱭ ᱪᱮᱫ ᱦᱟᱹᱥᱩ ᱪᱚ, ᱚᱱᱠᱟ ᱠᱚ ᱞᱟᱹᱭᱟ᱾ ᱟᱨ ᱢᱟᱨᱣᱟᱲᱤ ᱟᱭᱳ ᱦᱚᱸ ᱚᱱᱠᱟ ᱜᱮᱠᱚ ᱪᱟᱞᱟᱣ ᱠᱚᱜ, ᱩᱱᱠᱩ ᱦᱚᱸ ᱚᱱᱠᱟ ᱜᱮᱠᱚ ᱞᱟᱹᱭᱟ ᱦᱟᱹᱥᱩ᱾ ᱟᱫᱚᱧ ᱠᱩᱞᱤ ᱠᱚᱣᱟ, ᱪᱮᱫ ᱟᱢ ᱫᱚ ᱞᱟᱸᱫᱟ ᱜᱟᱱᱚᱜ ᱧᱚᱜ ᱠᱚᱫᱚ ᱠᱩᱞᱤ ᱦᱚᱸ ᱫᱚᱨᱠᱟᱨ ᱜᱮᱭᱟ᱾ ᱟᱫᱚ ᱠᱚ ᱢᱮᱱᱟ, ᱪᱮᱫ ᱮᱢ ᱢᱮᱱᱟ ᱦᱚᱯᱚᱱᱴᱟ, ᱮᱠᱟᱞ ᱰᱟᱸᱰᱟ ᱦᱟᱹᱥᱩᱭᱮᱫᱤᱧ ᱠᱟᱱᱟᱭ᱾ ᱟᱫᱚ ᱤᱧ ᱦᱩᱫᱤᱥ ᱵᱟᱲᱟᱭᱟ, ᱛᱤᱱᱟᱹᱜ ᱫᱤᱱ ᱟᱵᱚ ᱛᱚᱨᱦᱚᱫ, ᱡᱟᱢᱲᱩ, ᱵᱟᱹᱨᱩᱰᱟᱝ ᱵᱚᱱ ᱡᱚᱢ ᱠᱮᱫ ᱠᱚᱣᱟ, ᱪᱮᱫ ᱦᱟᱹᱥᱩ ᱜᱮ ᱵᱟᱝ ᱛᱟᱦᱮᱸ ᱠᱟᱱᱟ᱾ ᱡᱟᱦᱟᱸᱭ ᱠᱚᱯᱮ ᱡᱚᱢ ᱟᱠᱟᱫ ᱠᱚᱣᱟ ᱥᱮ ᱵᱟᱝ, ᱤᱧ ᱡᱚᱢ ᱟᱠᱟᱫ ᱠᱚᱣᱟ᱾ ᱩᱱ ᱥᱚᱢᱚᱭ ᱠᱳᱭ ᱦᱟᱹᱥᱩ ᱵᱟᱝ ᱛᱟᱦᱮᱸ ᱠᱟᱱᱟ, ᱰᱟᱸᱰᱟ ᱦᱟᱹᱥᱩ, ᱡᱟᱸᱜᱟ ᱦᱟᱹᱥᱩ, ᱪᱮᱫ ᱦᱟᱹᱥᱩ ᱜᱮ ᱵᱟᱝ ᱛᱟᱦᱮᱸ ᱠᱟᱱᱟ᱾ ᱪᱚᱭᱜᱟ ᱟᱲᱟᱜ, ᱠᱤᱫᱩᱵ ᱟᱲᱟᱜ, ᱰᱟᱝᱨᱟ ᱠᱟᱴᱟ ᱟᱲᱟᱜ, ᱚᱱᱟ ᱠᱚ ᱟᱲᱟᱜ ᱡᱚᱢ ᱢᱮ᱾ ᱟᱨ ᱢᱩᱱᱜᱟᱹ ᱟᱲᱟᱜ 90% ᱚᱱᱟᱨᱮ ᱤᱭᱟᱹ ᱧᱟᱢᱚᱜ ᱠᱟᱱᱟ, ᱟᱭᱨᱚᱱ ᱧᱟᱢᱚᱜ ᱠᱟᱱᱟ ᱢᱩᱱᱜᱟᱹ ᱨᱮ᱾ ᱡᱚᱢ ᱢᱮ, ᱞᱟᱡ ᱨᱮᱱ ᱜᱤᱫᱽᱨᱟᱹ ᱮᱠᱫᱚᱢ ᱢᱚᱡᱽ ᱠᱚ ᱛᱟᱦᱮᱱᱟ, ᱢᱚᱡᱽ ᱠᱚ ᱩᱱᱠᱩᱣᱟᱜ ᱞᱟᱡ ᱵᱷᱤᱛᱨᱤ ᱨᱮ ᱵᱤᱠᱟᱥ ᱦᱩᱭᱩᱜᱼᱟ᱾ ᱟᱫᱚ ᱚᱱᱟ ᱡᱚᱢ ᱵᱚᱱ ᱵᱟᱹᱜᱤ ᱠᱮᱫᱟ, ᱢᱟᱨᱣᱟᱲᱤ ᱥᱟᱶᱛᱮ ᱞᱟᱭᱤᱱ ᱞᱟᱜᱟᱣ ᱢᱮ ᱰᱟᱠᱛᱚᱨ ᱴᱷᱮᱡ, ᱯᱚᱭᱥᱟ ᱢᱟ ᱵᱟᱹᱱᱩᱜ ᱛᱟᱵᱚᱱ, ᱫᱟᱨᱮ ᱟᱹᱠᱷᱨᱤᱧ ᱢᱮ, ᱡᱟᱭᱜᱟ ᱟᱹᱠᱷᱨᱤᱧ ᱢᱮ᱾ ᱟᱨ ᱦᱟᱱᱛᱮ ᱫᱤᱠᱩ ᱢᱮᱱᱟᱜ ᱠᱚᱣᱟ, ᱠᱚᱭᱚᱜ ᱟᱠᱟᱫ ᱠᱚ, "ᱮᱠᱷᱚᱱ ᱟᱢᱟᱨ ᱦᱚᱵᱮᱠ ᱨᱮ᱾" ᱛᱤᱦᱤᱧ ᱵᱚᱱ ᱠᱚᱢᱡᱳᱨ ᱪᱟᱵᱟᱭᱮᱱᱟ, ᱫᱤᱠᱩ ᱞᱮᱠᱟᱭᱮᱱᱟ ᱵᱚᱱ ᱟᱵᱚ᱾ ᱥᱟᱛ ᱡᱩᱜᱽ ᱞᱟᱦᱟ ᱨᱮᱱ ᱦᱚᱲ, ᱯᱮ ᱡᱩᱜᱽ ᱩᱱᱠᱩ ᱠᱷᱚᱡ ᱥᱤᱱᱤᱭᱟᱨ, ᱛᱤᱦᱤᱧ ᱩᱱᱠᱩ ᱞᱮᱠᱟ ᱟᱵᱚᱣᱟᱜ ᱦᱚᱲᱢᱚ ᱨᱮ ᱠᱳᱭ ᱛᱟᱠᱚᱛ ᱵᱟᱹᱱᱩᱜᱼᱟ, ᱫᱟᱲᱮ ᱵᱟᱹᱱᱩᱜᱼᱟ᱾ ᱞᱟᱡᱟ ᱯᱟᱲᱟ ᱞᱟᱹᱭ ᱫᱚ ᱟᱹᱫᱤᱵᱟᱹᱥᱤ ᱠᱟᱹᱱᱟᱹᱧ᱾ ᱟᱨᱮ ᱟᱹᱫᱤᱵᱟᱹᱥᱤ ᱠᱟᱱ ᱫᱚᱱ ᱛᱟᱵ ᱢᱮ, ᱱᱚᱣᱟ ᱠᱚᱫᱚ ᱩᱱᱟᱹᱜ ᱠᱮᱴᱮᱡ ᱦᱩᱭᱩᱜ ᱫᱚᱨᱠᱟᱨ ᱠᱟᱱᱟ ᱦᱚᱲᱢᱚ᱾ ᱚᱠᱟ ᱞᱮᱠᱟᱱ ᱟᱹᱫᱤᱵᱟᱹᱥᱤ ᱠᱟᱱᱟ ᱵᱚ? ᱵᱟᱲᱟ ᱢᱩᱥᱠᱤᱞ᱾ ᱪᱤᱱᱛᱟᱹ ᱵᱟᱲᱟᱭ᱾ ᱟᱫᱚ ᱪᱚᱞᱚ ᱴᱷᱤᱠ ᱜᱮᱭᱟ, ᱱᱚᱣᱟ ᱠᱚ ᱥᱩᱫᱷᱤ ᱫᱚᱨᱠᱟᱨ ᱠᱟᱱᱟ᱾ ᱟᱫᱚ ᱢᱟᱨᱟᱝ ᱵᱩᱨᱩ ᱛᱤᱨᱮ ᱦᱩᱫᱤᱥ ᱠᱮᱫᱟ, ᱱᱤᱛᱚᱜ ᱫᱚ ᱱᱩᱠᱩ ᱴᱷᱮᱡ ᱠᱷᱚᱱ ᱫᱚ ᱥᱟᱭᱤᱰᱚᱜ ᱦᱩᱭᱩᱜᱼᱟ, ᱠᱳᱭ ᱩᱯᱟᱹᱭ ᱵᱟᱹᱱᱩᱜᱼᱟ, ᱵᱷᱮᱞᱩ ᱠᱚ ᱜᱷᱟᱴᱟᱣ ᱠᱮᱫ ᱛᱤᱧᱟ᱾ ᱟᱫᱚ ᱢᱤᱫᱴᱷᱮᱡ ᱱᱚᱜᱼᱚᱭ ᱱᱚᱝᱠᱟ ᱜᱮ ᱫᱤᱥᱚᱢ ᱵᱟᱹᱭᱥᱤ ᱠᱚ ᱦᱚᱦᱚ ᱠᱮᱫᱟ᱾ ᱫᱤᱥᱚᱢ ᱵᱟᱹᱭᱥᱤ ᱫᱚ ᱥᱟᱱᱟᱢ ᱟᱛᱩ ᱨᱮᱱ ᱠᱚ ᱡᱟᱨᱣᱟᱜᱼᱟ᱾ ᱱᱚᱰᱮ ᱛᱤᱱᱟᱹᱜ ᱟᱛᱩ ᱨᱮᱱ ᱵᱚᱱ ᱡᱟᱨᱣᱟ ᱟᱠᱟᱱᱟ ᱵᱟᱹᱧ ᱢᱮᱱ ᱫᱟᱲᱮᱭᱟᱜᱼᱟ᱾ ᱫᱤᱥᱚᱢ ᱵᱟᱹᱭᱥᱤ ᱢᱟᱱᱮ ᱚᱱᱟ ᱛᱚᱞᱦᱟᱴ ᱨᱮᱱ ᱡᱚᱛᱚ ᱟᱛᱩ ᱨᱮᱱ ᱠᱚ ᱡᱟᱨᱣᱟᱜᱼᱟ᱾ ᱚᱱᱟᱜᱮ ᱫᱤᱥᱚᱢ ᱵᱟᱹᱭᱥᱤ, ᱡᱚᱛᱚ ᱢᱟᱹᱡᱷᱤ, ᱡᱚᱛᱚ ᱯᱟᱨᱟᱱᱤᱠ, ᱡᱚᱛᱚ ᱜᱚᱰᱮᱛ, ᱡᱚᱛᱚ ᱱᱟᱭᱠᱮ ᱠᱚ ᱡᱟᱨᱣᱟᱜᱼᱟ᱾ ᱚᱱᱠᱟᱱ ᱴᱷᱮᱡ ᱫᱤᱥᱚᱢ ᱵᱟᱹᱭᱥᱤ᱾ ᱟᱫᱚ ᱡᱟᱨᱣᱟ ᱠᱟᱛᱮ ᱢᱟᱨᱟᱝ ᱵᱩᱨᱩᱭ ᱢᱮᱛᱟᱜ ᱠᱚᱣᱟ, "ᱱᱚᱜᱼᱚᱭ ᱥᱟᱱᱟᱢ ᱠᱟᱛᱷᱟᱧ ᱞᱟᱹᱭ ᱪᱟᱵᱟᱣᱟᱫ ᱯᱮᱭᱟ, ᱡᱚᱱᱚᱢ ᱠᱷᱚᱡ ᱢᱚᱨᱚᱱ ᱫᱷᱟᱹᱵᱤᱡ ᱨᱮ ᱚᱱᱟ ᱫᱷᱟᱹᱨᱛᱤ ᱯᱩᱨᱤ ᱨᱮ ᱜᱚᱴᱟ ᱡᱟᱦᱟᱸ ᱛᱤᱱᱟᱹᱜ ᱜᱮᱯᱮ ᱥᱟᱸᱜᱷᱟᱨ, ᱡᱟᱦᱟᱸ ᱴᱷᱮᱡ ᱜᱮᱯᱮ ᱛᱟᱦᱮᱱ, ᱡᱚᱛᱚ ᱞᱮᱠᱟᱱᱟᱜ ᱠᱟᱛᱷᱟᱧ ᱞᱟᱹᱭᱟᱫ ᱯᱮᱭᱟ᱾ ᱟᱫᱚ ᱱᱤᱛᱚᱜ ᱫᱚ ᱵᱷᱮᱜᱟᱨᱚᱜ ᱨᱮᱭᱟᱜ ᱥᱚᱢᱚᱭ ᱠᱟᱱᱟ, ᱚᱱᱟ ᱤᱭᱟᱹᱛᱮ ᱯᱮᱭᱟ ᱠᱟᱛᱷᱟ ᱟᱨᱤᱧ ᱞᱟᱹᱭ ᱯᱮ ᱠᱟᱱᱟ᱾ ᱱᱚᱣᱟ ᱯᱮᱭᱟ ᱠᱟᱛᱷᱟ ᱟᱞᱚ ᱯᱮ ᱦᱤᱲᱤᱧᱟ᱾ ᱛᱚᱵᱮ ᱡᱟᱦᱟᱸ ᱜᱮᱯᱮ ᱪᱟᱞᱟᱜ, ᱡᱟᱦᱟᱸ ᱨᱮᱜᱮ ᱯᱮ ᱵᱮᱨᱮᱞᱚᱜ, ᱡᱟᱦᱟᱸ ᱜᱮᱯᱮ ᱵᱟᱥᱚ ᱵᱟᱥᱟᱜ, ᱟᱯᱮ ᱫᱚ ᱪᱮᱫ ᱠᱷᱟᱹᱛᱤ ᱜᱮ ᱵᱟᱝ ᱦᱩᱭᱩᱜ ᱛᱟᱯᱮᱭᱟ, ᱟᱯᱮ ᱫᱚ ᱮᱠᱟᱞ ᱢᱟᱱᱮ ᱟᱯᱮᱭᱟᱜ ᱫᱚ ᱞᱟᱦᱟᱱᱛᱤ ᱜᱮ ᱦᱩᱭᱩᱜ ᱛᱟᱯᱮᱭᱟ, ᱚᱠᱚᱭ ᱜᱮ ᱵᱟᱠᱚ ᱛᱟᱭᱱᱚᱢ ᱫᱟᱲᱮᱭᱟᱯᱮᱭᱟ ᱱᱚᱣᱟ ᱫᱷᱟᱹᱨᱛᱤ ᱨᱮ᱾ ᱟᱯᱮ ᱢᱟᱱᱮ ᱪᱮᱫ ᱵᱚᱱ ᱢᱮᱱᱟ, ᱡᱟᱦᱟᱸ ᱟᱵᱚᱣᱟᱜ ᱨᱟᱡᱽ, ᱟᱵᱚᱣᱟᱜ ᱢᱟᱱᱮ ᱨᱟᱡᱽ ᱯᱟᱴ ᱟᱯᱮ ᱵᱚᱞᱮ ᱜᱚᱴᱟ ᱫᱷᱟᱹᱨᱛᱤ, ᱱᱚᱝᱠᱟ ᱩᱱᱤ ᱟᱥᱤᱨᱵᱟᱫᱽ ᱮ ᱮᱢᱟᱣᱟᱵᱚᱱ ᱛᱟᱦᱮᱱᱟ᱾ ᱟᱫᱚ ᱛᱚᱵᱮ ᱢᱮᱛᱟᱭ ᱠᱟᱱᱟ, ᱪᱮᱫ ᱠᱚ ᱠᱟᱛᱷᱟ ᱛᱚᱵᱮ ᱢᱟᱨᱟᱝ ᱵᱩᱨᱩ? ᱟᱫᱚᱭ ᱢᱮᱛᱟᱜ ᱠᱚ ᱛᱟᱦᱮᱱᱟ, ᱯᱟᱹᱦᱤᱞ ᱠᱟᱛᱷᱟ ᱫᱚ ᱵᱚᱸᱜᱟ ᱵᱩᱨᱩ, ᱯᱟᱹᱦᱤᱞ ᱠᱟᱛᱷᱟ ᱫᱚ ᱵᱚᱸᱜᱟ ᱵᱩᱨᱩ ᱟᱞᱚ ᱯᱮ ᱦᱤᱲᱤᱧᱟ᱾ ᱟᱛᱩ ᱨᱮᱭᱟᱜ 16 ᱟᱱᱟ ᱵᱚᱸᱜᱟ ᱵᱩᱨᱩ, ᱜᱷᱟᱨᱚᱸᱡᱽ ᱨᱮᱭᱟᱜ ᱵᱚᱸᱜᱟ ᱵᱩᱨᱩ, ᱵᱷᱟᱹᱭᱟᱹᱫᱤ ᱵᱚᱸᱜᱟ ᱵᱩᱨᱩ ᱟᱞᱚ ᱯᱮ ᱦᱤᱲᱤᱧᱟ᱾ ᱚᱱᱟ ᱫᱚ ᱥᱟᱱᱟᱢ ᱦᱚᱲ ᱵᱚᱱ ᱵᱟᱰᱟᱭ ᱜᱮᱭᱟ᱾ ᱟᱛᱩ ᱨᱮᱭᱟᱜ ᱵᱚᱸᱜᱟ ᱵᱩᱨᱩ ᱚᱠᱟ ᱠᱚᱨᱮ ᱠᱚ ᱛᱷᱟᱯᱱᱟ ᱢᱮᱱᱟᱜ ᱠᱚᱣᱟ, ᱵᱷᱟᱹᱭᱟᱹᱫᱤ ᱢᱤᱞᱟᱹᱣ ᱠᱟᱛᱮ ᱚᱠᱟ ᱠᱚᱵᱚᱱ ᱵᱚᱸᱜᱟ ᱵᱩᱨᱩᱜᱼᱟ, ᱟᱨ ᱵᱷᱤᱛᱟᱹᱨ ᱨᱮ ᱥᱮ ᱜᱚᱲᱟ ᱨᱮ ᱚᱠᱟ ᱠᱚᱵᱚᱱ ᱵᱚᱸᱜᱟ ᱵᱩᱨᱩᱜᱼᱟ, ᱱᱚᱣᱟ ᱫᱚ ᱛᱟᱠ ᱚᱠᱛᱮ ᱨᱮ ᱯᱚᱨᱚᱵᱽ ᱯᱩᱨᱵᱟᱥ ᱨᱮ ᱱᱩᱠᱩ ᱫᱚ ᱚᱠᱚᱭ ᱵᱚᱸᱜᱟ ᱚᱠᱚᱭᱴᱟᱜ ᱫᱟᱲᱮᱭ ᱡᱚᱢᱮᱭᱟ, ᱚᱠᱚᱭᱴᱟᱜ ᱮ ᱦᱟᱛᱟᱣᱮᱭᱟ, ᱚᱠᱟ ᱨᱚᱝ ᱨᱮᱱ, ᱱᱚᱣᱟ ᱠᱚᱫᱚ ᱟᱞᱚᱯᱮ ᱦᱤᱲᱤᱧᱟ᱾ ᱱᱚᱣᱟ ᱫᱚ ᱡᱟᱣᱜᱮ ᱠᱟᱹᱢᱤ ᱤᱫᱤᱭ ᱯᱮ᱾ ᱛᱚ ᱱᱚᱣᱟ ᱫᱷᱟᱹᱨᱛᱤ ᱯᱩᱨᱤ ᱨᱮ ᱡᱟᱦᱟᱸ ᱡᱟᱦᱟᱸ ᱜᱮᱯᱮ ᱴᱩᱸᱰᱟᱹᱝᱟ, ᱟᱯᱮ ᱫᱚ ᱚᱠᱚᱭ ᱜᱮ ᱵᱟᱠᱚ ᱨᱚᱰᱚᱡ ᱠᱚᱪᱞᱚᱱ ᱫᱟᱲᱮᱭᱟᱯᱮᱭᱟ, ᱚᱠᱚᱭ ᱜᱮ ᱵᱟᱠᱚ ᱱᱤᱸᱫᱷᱟᱹᱱ ᱱᱤᱥᱲᱟᱹᱣ ᱫᱟᱲᱮᱭᱟᱯᱮᱭᱟ᱾ ᱤᱱᱟᱹ ᱠᱟᱛᱮ ᱢᱮᱛᱟᱣᱟᱫ ᱠᱚᱣᱟ, ᱵᱟᱠᱷᱮᱬ, ᱵᱚᱸᱜᱟ ᱵᱟᱠᱷᱮᱬ ᱦᱚᱸ ᱟᱞᱚᱯᱮ ᱦᱤᱲᱤᱧᱟ᱾ ᱟᱨ ᱛᱟᱠ ᱚᱠᱛᱮ ᱨᱮ ᱡᱮᱢᱚᱱ ᱡᱩᱜᱽ, ᱡᱮᱢᱚᱱ ᱡᱟᱦᱟᱸ ᱴᱷᱮᱡ ᱯᱮ ᱵᱮᱨᱮᱞᱚᱜ, ᱚᱸᱰᱮᱱᱟᱜ ᱦᱚᱭ ᱦᱤᱸᱥᱤᱫ ᱧᱮᱞ ᱠᱟᱛᱮ ᱚᱱᱟ ᱵᱟᱠᱷᱮᱬ ᱨᱮ ᱟᱯᱮ ᱥᱮᱞᱮᱫ ᱯᱮ, ᱟᱞᱮ ᱴᱷᱮᱡ ᱠᱷᱚᱡᱽ ᱯᱮ᱾ ᱵᱟᱠᱷᱮᱬ ᱢᱟᱱᱮ ᱟᱞᱮ ᱴᱷᱮᱡ ᱠᱷᱚᱡᱚᱜ ᱯᱮ᱾ ᱟᱯᱮ ᱯᱮ ᱠᱷᱚᱡᱚᱜᱼᱟ ᱛᱚ ᱟᱞᱮ ᱞᱮ ᱮᱢᱚᱜᱼᱟ, ᱟᱨ ᱵᱟᱠᱷᱟᱡ ᱞᱮ ᱛᱷᱤᱨ ᱠᱚᱜᱼᱟ᱾ ᱤᱱᱟᱹ ᱠᱟᱛᱮ ᱨᱮ ᱢᱮᱛᱟᱜ ᱠᱚ ᱛᱟᱦᱮᱱᱟ, ᱛᱮᱥᱟᱨᱟᱜ ᱫᱚ ᱵᱤᱱᱛᱤ ᱟᱞᱚᱯᱮ ᱦᱤᱲᱤᱧᱟ, ᱢᱟᱱᱮ ᱱᱟᱜᱟᱢ ᱟᱞᱚᱯᱮ ᱦᱤᱲᱤᱧᱟ᱾ ᱟᱵᱚ ᱚᱠᱟ ᱠᱷᱚᱡ ᱵᱚᱱ ᱦᱮᱡ ᱟᱠᱟᱱᱟ, ᱚᱠᱟ ᱨᱮᱵᱚᱱ ᱵᱩᱥᱟᱹᱲ ᱞᱮᱱᱟ, ᱦᱤᱦᱤᱲᱤ ᱯᱤᱯᱤᱲᱤ ᱠᱷᱚᱱ ᱪᱟᱭ ᱪᱟᱢᱯᱟ, ᱟᱨ ᱪᱟᱭ ᱪᱟᱢᱯᱟ ᱠᱷᱚᱡ ᱵᱚᱱ ᱵᱤᱰᱨᱟᱹᱣ ᱵᱤᱰᱨᱟᱹᱣ ᱛᱮ ᱱᱚᱜᱼᱚᱭ ᱛᱤᱦᱤᱧ ᱱᱚᱜᱼᱚᱭ ᱱᱚᱰᱮ ᱵᱚᱱ ᱦᱮᱡ ᱛᱤᱭᱟᱹᱜ ᱠᱮᱫ, ᱱᱚᱣᱟ ᱠᱚᱨᱮ ᱵᱚᱱ ᱪᱷᱟᱨᱟᱣᱮᱱ, ᱱᱚᱣᱟ ᱠᱟᱛᱷᱟ ᱟᱞᱚᱯᱮ ᱦᱤᱲᱤᱧᱟ᱾ ᱱᱟᱜᱟᱢ ᱫᱤᱥᱟᱹᱭ ᱛᱩᱞᱩᱡ ᱟᱜᱟᱢ ᱥᱮᱫ ᱛᱟᱲᱟᱢ ᱯᱮ, ᱛᱚᱵᱮ ᱦᱚᱸ ᱟᱯᱮ ᱱᱤᱨᱟᱹᱭ ᱵᱷᱟᱹᱞᱟᱹᱭ ᱛᱮ ᱱᱚᱣᱟ ᱫᱷᱟᱹᱨᱛᱤ ᱯᱩᱨᱤ ᱨᱮᱯᱮ ᱛᱟᱦᱮᱱᱟ᱾ ᱱᱚᱣᱟ ᱯᱮᱱᱮ ᱠᱟᱛᱷᱟ ᱟᱞᱚᱯᱮ ᱦᱤᱲᱤᱧᱟ᱾ ᱟᱫᱚ ᱛᱤᱦᱤᱧ ᱚᱱᱟᱜᱮ ᱛᱤᱦᱤᱧ ᱵᱚᱱ ᱦᱩᱫᱤᱥ ᱪᱤᱱᱛᱟᱹᱭ ᱢᱟ, ᱚᱱᱟ ᱯᱮᱱᱮ ᱠᱟᱛᱷᱟ ᱪᱤᱞᱤ ᱟᱵᱚ ᱵᱚᱱ ᱠᱟᱹᱢᱤᱭᱮᱫ ᱠᱟᱱ ᱜᱮᱭᱟ? ᱤᱧ ᱢᱟᱧ ᱧᱮᱞᱮᱫ ᱠᱟᱱᱟ, ᱟᱞᱮ ᱟᱹᱛᱩ ᱨᱮᱭᱟᱜ ᱠᱟᱛᱷᱟᱧ ᱢᱮᱱᱫᱟ, ᱱᱮ ᱥᱚᱦᱨᱟᱭ ᱯᱟᱨᱚᱢᱮᱱᱟ, ᱢᱩᱥᱠᱤᱞ ᱛᱮ 15 ᱚᱲᱟᱜ ᱜᱟᱱ ᱠᱚ ᱵᱚᱸᱜᱟᱣ ᱠᱟᱱᱟ᱾ 15 ᱚᱲᱟᱜ ᱜᱟᱱ ᱞᱮ ᱵᱚᱸᱜᱟᱣ ᱠᱟᱱᱟ ᱟᱞᱮ ᱟᱹᱛᱩ ᱨᱮ ᱥᱚᱦᱨᱟᱭ ᱨᱮ᱾ ᱟᱨ ᱢᱚᱴᱟᱢᱩᱴᱤ ᱟᱞᱮ 300 ᱚᱲᱟᱜ ᱢᱮᱱᱟᱜ ᱛᱟᱞᱮᱭᱟ ᱟᱞᱮ ᱟᱹᱛᱩ ᱨᱮ᱾ ᱵᱟᱨ ᱯᱮ ᱚᱲᱟᱜ ᱰᱚᱢ ᱢᱮᱱᱟᱜ ᱠᱚᱣᱟ, ᱯᱮ ᱚᱲᱟᱜ ᱠᱟᱢᱟᱨ ᱢᱮᱱᱟᱜ ᱠᱚᱣᱟ, ᱵᱟᱹᱠᱤ ᱮᱠᱮᱱ ᱦᱚᱲ ᱢᱮᱱᱟᱜ ᱵᱚᱱᱟ᱾ ᱟᱫᱚ ᱪᱮᱫ ᱮᱢ ᱢᱮᱱᱟ? ᱢᱮᱱ ᱫᱟᱠᱚ ᱥᱩᱠᱨᱤ ᱵᱟᱠᱚ ᱧᱟᱢᱚᱜ ᱠᱟᱱᱟ᱾ ᱚᱠᱚᱭ ᱫᱚᱭ ᱢᱮᱱᱫᱟ ᱥᱤᱢ ᱠᱚ ᱜᱚᱡ ᱮᱱ ᱛᱟᱞᱮᱭᱟ᱾ ᱟᱫᱚ ᱦᱳ, ᱱᱚᱣᱟ ᱥᱚᱦᱨᱟᱭ ᱯᱚᱨᱚᱵᱽ ᱫᱚ ᱱᱤᱛ ᱨᱮᱛᱚ ᱚᱱᱟ ᱵᱚᱱ ᱵᱟᱰᱟᱭ ᱜᱮ, ᱯᱩᱥ ᱵᱚᱸᱜᱟ ᱦᱮᱡ ᱞᱮᱱ ᱠᱷᱟᱡ ᱥᱚᱦᱨᱟᱭ ᱦᱩᱭᱩᱜ ᱜᱮᱭᱟ᱾ ᱱᱚᱛᱮ ᱫᱚ ᱦᱟᱱᱛᱮ ᱠᱟᱨᱛᱤᱠ ᱥᱚᱦᱨᱟᱭ, ᱚᱱᱟ ᱟᱥᱚᱞ ᱥᱚᱦᱨᱟᱭ ᱠᱟᱱᱟ, ᱡᱟᱦᱟᱸ ᱫᱤᱥᱚᱢ ᱥᱚᱦᱨᱟᱭ ᱵᱚᱱ ᱢᱮᱛᱟᱣᱟᱜ ᱠᱟᱱᱟ᱾ ᱢᱮᱱᱠᱷᱟᱱ ᱥᱟᱱᱛᱟᱞ ᱦᱩᱞ ᱠᱷᱟᱹᱛᱤᱨ ᱛᱮ ᱥᱟᱱᱛᱟᱞ ᱯᱟᱨᱜᱟᱱᱟ ᱴᱚᱴᱷᱟ ᱫᱚ ᱯᱩᱥ ᱵᱚᱸᱜᱟ ᱛᱮ ᱥᱚᱦᱨᱟᱭ ᱦᱮᱡ ᱟᱠᱟᱱᱟ᱾ ᱟᱫᱚ ᱥᱚᱦᱨᱟᱭ ᱛᱚ ᱥᱚᱦᱨᱟᱭ ᱵᱚᱸᱜᱟ ᱠᱟᱱᱟ, ᱚᱱᱟ ᱢᱟ ᱢᱮᱱᱟᱜ ᱜᱮᱛᱟ ᱵᱚᱱᱟ ᱱᱮᱸᱰᱟ ᱫᱤᱱ ᱢᱟ, ᱟᱫᱚ ᱟᱢ ᱫᱚ ᱞᱟᱦᱟ ᱠᱷᱚᱡ ᱵᱟᱢ ᱡᱚᱜᱟᱲ ᱠᱟᱭᱟ᱾ ᱟᱨ ᱵᱚᱸᱜᱟ ᱵᱩᱨᱩ ᱫᱚ ᱵᱟᱝ ᱦᱩᱭᱩᱜ ᱠᱟᱱᱟ᱾ ᱟᱨᱦᱚᱸ 7-8 ᱠᱤᱞᱳ ᱥᱩᱠᱨᱤ ᱡᱤᱞ ᱫᱚ ᱦᱟᱸᱰᱮ, ᱮᱭᱟ, 3 ᱠᱤᱞᱳ ᱤᱧ ᱯᱮ ᱫᱚᱦᱚᱣᱟᱹᱧ ᱜᱮᱭᱟ ᱚᱸᱰᱮ, ᱦᱳᱭ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱪᱪᱷᱟ, ᱦᱟᱸᱰᱮ ᱦᱚᱸ ᱵᱚᱭᱱᱟᱣ ᱠᱟᱫᱮᱭᱟ ᱱᱟᱹᱭᱦᱟᱹᱨ ᱨᱮ, ᱤᱧ 5 ᱠᱤᱞᱳ ᱦᱳ, 5 ᱠᱤᱞᱳ᱾ ᱦᱮᱸ, ᱦᱮᱸ, ᱡᱟᱶᱟᱭ ᱧᱩᱛᱩᱢ ᱛᱮ 5 ᱠᱤᱞᱳ ᱛᱟᱦᱮᱸ ᱦᱚᱪᱚᱣᱟᱱ᱾ ᱯᱟᱠᱠᱟ ᱮᱠᱫᱚᱢ 10 ᱠᱤᱞᱳ ᱥᱩᱠᱨᱤ ᱡᱤᱞ ᱦᱤᱡᱩᱜ ᱠᱟᱱᱟ, ᱮᱠᱫᱚᱢ ᱛᱤᱭᱟᱹᱨ ᱠᱟᱛᱮ ᱠᱚ ᱡᱚᱢᱮᱫ ᱛᱟᱵᱚᱱᱟ᱾ ᱟᱨ ᱛᱷᱚᱲᱟ ᱯᱤᱴᱷᱟᱹᱭ ᱢᱮ, ᱛᱷᱚᱲᱟ ᱮᱠᱫᱚᱢ, ᱪᱮᱫ ᱤᱧ ᱢᱮᱱᱟ, ᱜᱷᱟᱱᱴᱟ ᱠᱟᱛᱮ ᱮᱠᱫᱚᱢ ᱢᱟᱹᱨᱤᱪ ᱞᱟᱜᱟᱣ ᱠᱟᱛᱮ ᱟᱨ ᱮᱠᱫᱚᱢ ᱵᱷᱤᱛ ᱨᱮᱢ ᱴᱮᱸᱰᱟᱨ ᱟᱠᱟᱱᱟ ᱟᱨ ᱦᱟᱹᱴ ᱧᱩᱭ ᱫᱟᱢ ᱟᱨᱮᱢ ᱡᱚᱢ ᱫᱟ, ᱫᱮᱭᱟᱣ ᱠᱟᱫᱟᱢ᱾ ᱵᱚᱸᱜᱟ ᱵᱩᱨᱩ ᱪᱮᱫ ᱠᱚ ᱢᱮᱱᱫᱟ? ᱟᱹᱰᱤ ᱢᱚᱡᱽ ᱯᱮ ᱠᱟᱹᱢᱤᱭᱮᱫᱟ, ᱱᱚᱣᱟ ᱜᱮᱞᱮ ᱢᱮᱛᱟᱜ ᱯᱮ ᱛᱟᱦᱮᱱᱟ᱾ ᱪᱤᱱᱛᱟᱹ ᱨᱮᱭᱟᱜ ᱠᱟᱛᱷᱟ ᱠᱟᱱᱟ ᱥᱮ ᱵᱟᱝ? ᱵᱚᱸᱜᱟ ᱵᱩᱨᱩ ᱞᱟᱹᱜᱤᱫ ᱫᱚ ᱵᱟᱝ, ᱱᱤᱱ ᱢᱟᱨᱟᱝ ᱥᱩᱠᱨᱤ ᱵᱟᱝ ᱡᱚᱴᱟᱣ ᱞᱮᱱᱟᱭ, ᱥᱤᱢ ᱵᱟᱠᱚ ᱡᱚᱴᱟᱣ ᱞᱮᱱᱟ, ᱢᱮᱱᱠᱷᱟᱱ ᱟᱵᱚ ᱡᱚᱢ ᱞᱟᱹᱜᱤᱫ ᱫᱚ 10 ᱠᱤᱞᱳ ᱦᱮᱡ ᱟᱠᱟᱱᱟ ᱥᱩᱠᱨᱤ ᱡᱤᱞ᱾ ᱟᱨ ᱯᱤᱴᱷᱟᱹᱭ ᱢᱮ, ᱠᱩᱨᱤᱭ ᱢᱮ, ᱪᱟᱠᱷᱱᱟᱭ ᱢᱮ, ᱟᱨ ᱮᱠᱫᱚᱢ ᱡᱚᱢ ᱢᱮ, ᱧᱩᱭ ᱢᱮ, ᱨᱟᱹᱥᱠᱟᱹ᱾ ᱫᱩᱠ ᱨᱮᱭᱟᱜ ᱠᱟᱛᱷᱟ ᱠᱟᱱᱟ᱾ ᱛᱮᱦᱮᱧ ᱟᱵᱚᱨᱮᱱ ᱱᱩᱭ ᱚᱵᱡᱟᱨᱵᱷᱟᱨ ᱜᱚᱢᱠᱮ ᱱᱩᱭ ᱦᱚᱸᱭ ᱢᱮᱱ ᱠᱮᱫᱟ, ᱫᱷᱚᱨᱚᱢ ᱛᱚ ᱡᱟᱦᱟᱸ ᱠᱟᱹᱢᱤ ᱠᱟᱱᱟ ᱚᱱᱟ ᱜᱮᱛᱚ᱾ ᱩᱠᱩᱨ ᱵᱚᱱ ᱠᱟᱹᱢᱤᱭᱮᱫᱟ ᱱᱚᱣᱟ? ᱟᱹᱰᱤ ᱢᱩᱥᱠᱤᱞ ᱨᱮᱭᱟᱜ ᱠᱟᱛᱷᱟ ᱠᱟᱱᱟ᱾ ᱟᱹᱰᱤ ᱢᱩᱥᱠᱤᱞ ᱥᱚᱢᱚᱭ ᱨᱮᱵᱚᱱ ᱦᱮᱡ ᱟᱠᱟᱱᱟ᱾ ᱮᱴᱟᱜ ᱦᱚᱲᱟᱜ ᱵᱚᱱ ᱯᱟᱸᱡᱟ ᱟᱲᱩᱭᱮᱫᱟ, ᱟᱯᱱᱟᱨᱟᱜ ᱵᱚᱱ ᱦᱤᱲᱤᱧᱮᱫ ᱠᱷᱟᱱ ᱮᱴᱟᱜ ᱥᱮᱫ ᱵᱚᱱ ᱪᱟᱞᱟᱜ ᱠᱟᱱᱟ᱾ ᱥᱚᱨᱚᱥᱚᱛᱤ ᱯᱩᱡᱟᱹ ᱦᱩᱭᱱᱟ, 500 ᱴᱟᱠᱟ ᱠᱟᱛᱮ ᱠᱚ ᱪᱟᱸᱫᱟ ᱠᱮᱫᱟ ᱟᱞᱮ ᱴᱷᱮᱡ᱾ ᱪᱤᱛᱨᱟᱹ ᱥᱩᱨ ᱨᱮ ᱟᱞᱮᱭᱟᱜ ᱟᱹᱛᱩ, ᱪᱤᱛᱨᱟᱹ ᱠᱷᱚᱡ 5 ᱠᱤᱞᱳᱢᱤᱴᱟᱨ᱾ ᱟᱫᱚ ᱠᱷᱩᱵ ᱠᱚᱭᱞᱟ ᱠᱚᱠᱚ ᱟᱹᱠᱷᱨᱤᱧᱟ ᱟᱞᱮ ᱠᱚᱨᱮᱱ ᱫᱚ᱾ 500, ᱢᱤᱫ ᱫᱤᱱ ᱪᱟᱞᱟᱣ ᱠᱟᱱᱟ, ᱥᱚᱨᱚᱥᱚᱛᱤ ᱯᱩᱡᱟᱹ ᱵᱟᱫ ᱡᱟᱢᱛᱚᱲᱟ ᱨᱮᱞᱮ ᱛᱟᱦᱮᱱᱟ᱾ ᱟᱫᱚ ᱪᱟᱞᱟᱣ ᱠᱟᱹᱱᱟᱹᱧ 5 ᱫᱤᱱ ᱜᱟᱱ ᱵᱟᱫ, ᱟᱫᱚ ᱠᱷᱩᱵ ᱠᱚ ᱨᱩᱭᱫᱟ ᱛᱩᱢᱫᱟᱜ ᱴᱟᱢᱟᱠ᱾ ᱟᱫᱚᱧ ᱢᱮᱱᱫᱟ, "ᱪᱮᱫ ᱯᱮ ᱨᱩᱭᱫᱟ ᱱᱚᱣᱟ?" ᱟᱫᱚ ᱠᱚ ᱢᱮᱱᱫᱟ, "ᱪᱮᱫ ᱛᱮ?" ᱥᱚᱨᱚᱥᱚᱛᱤ ᱫᱚᱠᱚ ᱵᱷᱟᱥᱟᱝ ᱠᱟᱫᱮᱭᱟ᱾ ᱟᱫᱚᱧ ᱢᱮᱱᱫᱟ, "ᱚ, ᱟᱪᱪᱷᱟ, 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 ᱛᱚᱵᱮ ᱛᱮᱦᱮᱧ ᱫᱚ ᱪᱮᱫ ᱦᱩᱭᱩᱜ ᱠᱟᱱᱟ?" ᱢᱮᱱᱫᱟ ᱠᱚ, "ᱛᱮᱦᱮᱧ ᱫᱚᱞᱮ ᱵᱷᱟᱥᱟᱝ ᱮ ᱞᱟᱹᱜᱤᱫ᱾" "ᱟᱪᱪᱷᱟ, ᱛᱚᱵᱮ ᱪᱮᱫ ᱯᱮ ᱪᱤᱠᱟᱹᱣ ᱟᱠᱟᱫ ᱛᱟᱵᱚᱱᱟ?" ᱢᱮᱱᱫᱟ ᱠᱚ, "ᱥᱩᱲᱟᱹ ᱪᱟᱞᱟᱜ ᱠᱟᱱᱟ ᱦᱟᱸᱰᱮ᱾" ᱦᱮᱸ, ᱢᱟ᱾ ᱟᱫᱚ ᱱᱚᱜᱼᱚᱭ ᱱᱚᱝᱠᱟ ᱯᱚᱨᱤᱥᱛᱷᱤᱛᱤ ᱨᱮ ᱚᱠᱚᱭᱟᱜ ᱠᱟᱛᱷᱟᱢ ᱟᱸᱡᱚᱢᱟ? ᱱᱟᱭᱠᱮ ᱦᱟᱲᱟᱢᱤᱧ ᱠᱩᱞᱤ ᱠᱮᱫᱮᱭᱟ, "ᱦᱮᱸᱫᱟ ᱠᱟᱠᱟ, ᱚᱠᱟ ᱞᱮᱠᱟ ᱱᱚᱣᱟ?" ᱢᱮᱱᱫᱟᱭ, "ᱪᱮᱫ ᱮᱢ ᱢᱮᱱᱟ ᱵᱮᱴᱟ, ᱠᱟᱛᱷᱟ ᱵᱟᱠᱚ ᱭᱟᱠᱚ ᱟᱸᱡᱚᱢ ᱫᱟ ᱠᱚᱲᱟ ᱠᱚ᱾ ᱢᱟ, ᱱᱟᱭᱠᱮᱭᱟᱜ ᱠᱟᱛᱷᱟ ᱵᱟᱵᱚᱱ ᱟᱸᱡᱚᱢ ᱫᱟ, ᱢᱟᱹᱡᱷᱤᱭᱟᱜ ᱠᱟᱛᱷᱟ ᱵᱟᱵᱚᱱ ᱟᱸᱡᱚᱢ ᱮᱫᱟ, ᱡᱚᱜᱽ ᱢᱟᱹᱡᱷᱤᱭᱟᱜ ᱠᱟᱛᱷᱟ ᱵᱟᱵᱚᱱ ᱟᱸᱡᱚᱢ ᱮᱫᱟ, ᱢᱚᱱᱮ ᱢᱚᱛᱞᱚᱵ ᱵᱚᱱ ᱠᱟᱹᱢᱤᱭᱮᱫᱟ᱾ ᱢᱚᱱᱮ ᱢᱚᱛᱞᱚᱵ ᱵᱚᱱ ᱠᱟᱹᱢᱤᱭᱮᱫ ᱠᱟᱱ ᱠᱷᱟᱡ ᱪᱮᱫ ᱠᱚᱪᱚ ᱟᱞᱵᱟᱴ ᱥᱟᱞᱵᱟᱴ ᱦᱩᱭᱩᱜᱼᱟ᱾ ᱚᱠᱚᱭ ᱠᱚ ᱵᱚᱸᱜᱟ ᱟᱵᱚᱨᱮᱱ ᱟᱹᱛᱩ ᱵᱚᱸᱜᱟ ᱠᱟᱱᱟ ᱠᱚ, ᱩᱱᱠᱩ ᱵᱚᱸᱜᱟ ᱠᱚ ᱡᱷᱩᱠᱩᱜᱼᱟ ᱥᱮ ᱵᱟᱝ? ᱮᱴᱟᱜ ᱟᱹᱛᱩ ᱨᱮᱱ ᱟᱢ ᱢᱤᱫᱴᱮᱡ ᱠᱷᱩᱵ ᱮᱠᱫᱚᱢᱮᱢ ᱛᱩᱢᱫᱟᱜ ᱟᱛᱮᱢ ᱩᱱᱤᱢ ᱫᱟᱨᱟᱢ ᱤᱫᱤ ᱠᱟᱱᱟ, ᱟᱨ ᱟᱯᱱᱟᱨ ᱟᱹᱛᱩ ᱨᱮᱱ ᱡᱟᱦᱟᱸᱭ ᱢᱟᱹᱞᱤᱠ ᱠᱟᱱᱟᱭ, ᱩᱱᱤ ᱫᱚ ᱚᱱᱛᱮ ᱫᱚ ᱠᱚᱭᱚᱜ ᱦᱚᱸ ᱟᱞᱚᱢ ᱠᱚᱭᱚᱜᱟ᱾ ᱛᱤᱦᱤᱧ ᱜᱮ ᱱᱚᱰᱮ ᱡᱩᱫᱤ ᱱᱚᱰᱮᱱᱤᱡ ᱢᱟᱹᱡᱷᱤ ᱦᱟᱲᱟᱢ ᱡᱩᱫᱤ ᱱᱮᱣᱛᱟ ᱵᱟᱭ ᱧᱟᱢ ᱠᱮᱭᱟ ᱟᱨ ᱟᱞᱮ ᱠᱚᱯᱮ ᱱᱮᱣᱛᱟ ᱠᱮᱞᱮᱭᱟ, ᱛᱤᱦᱤᱧ ᱱᱩᱭ ᱢᱟᱹᱡᱷᱤ ᱦᱟᱲᱟᱢ ᱛᱤᱦᱤᱧ ᱱᱚᱰᱮ ᱜᱷᱟᱥᱟ ᱢᱟᱸᱰᱟ ᱪᱟᱵᱟ ᱠᱮᱭᱟᱭ ᱥᱮ ᱵᱟᱝ? ᱠᱟᱱᱟ ᱥᱮ ᱵᱟᱝ? ᱠᱟᱱᱟ᱾ ᱡᱟᱦᱟᱸᱭ ᱱᱚᱰᱮᱱᱟᱜ ᱢᱚᱛᱚ ᱫᱚ ᱵᱟᱹᱧ ᱢᱮᱱᱫᱟ, ᱡᱟᱦᱟᱸ ᱨᱮᱭᱟᱜ ᱜᱮ᱾ ᱛᱮᱦᱮᱧ ᱟᱛᱳ ᱟᱛᱳ, ᱜᱟᱶᱛᱟ ᱟᱛᱳ ᱠᱚᱨᱮ ᱯᱮ ᱧᱮᱞᱟ, ᱡᱟᱦᱟᱸ ᱜᱮᱵᱚᱱ ᱟᱵᱚ ᱵᱚᱱ ᱦᱟᱹᱥᱩ ᱦᱟᱲᱟᱜᱚᱜ ᱠᱟᱱᱟ, ᱫᱩᱠ ᱵᱤᱯᱚᱫ ᱦᱤᱡᱩᱜ ᱠᱟᱱᱟ, ᱟᱵᱚ ᱟᱹᱰᱤ ᱠᱚᱢ ᱢᱟᱹᱡᱷᱤ ᱛᱷᱟᱱ ᱨᱮᱵᱚᱱ ᱢᱟᱹᱱᱥᱤᱠᱟ᱾ ᱱᱚᱛᱮ ᱪᱮᱫ ᱞᱮᱠᱟ ᱠᱟᱱᱟ ᱵᱟᱹᱧ ᱢᱮᱱ ᱫᱟᱲᱮᱭᱟᱜᱼᱟ᱾ ᱟᱞᱮ ᱠᱚᱨᱮ ᱫᱚ ᱠᱚᱢ ᱢᱟᱪᱷᱟ ᱜᱮ ᱢᱟᱹᱡᱷᱤ ᱛᱷᱟᱱ ᱨᱮ ᱢᱟᱹᱱᱥᱤᱠᱚᱜᱼᱟ᱾ ᱪᱟᱞᱟᱜ ᱟᱠᱚ, ᱮᱴᱟᱜ ᱨᱮ ᱵᱚᱸᱜᱟ ᱠᱚ ᱩᱯᱟᱹᱞ ᱠᱟᱱᱟ ᱵᱩᱜᱤᱛᱮ, ᱵᱩᱨᱩ ᱠᱚᱨᱮ, ᱵᱟᱹᱭᱦᱟᱹᱲ ᱠᱚᱨᱮ ᱵᱩᱜᱤᱛᱮ ᱵᱚᱸᱜᱟ ᱠᱚ ᱩᱯᱟᱹᱞ ᱠᱟᱱᱟ᱾ ᱚᱸᱰᱮ ᱠᱚ ᱵᱟᱨᱭᱟ ᱯᱮᱭᱟ ᱢᱮᱨᱚᱢ ᱠᱚ ᱚᱸᱰᱮ ᱠᱚ ᱢᱟᱹᱱᱥᱤᱠ ᱠᱟᱠᱚᱣᱟ᱾ ᱟᱫᱚ ᱡᱮᱫᱤᱱ ᱦᱤᱞᱳᱜ ᱦᱟᱸᱜ ᱯᱩᱡᱟᱹ ᱦᱩᱭᱩᱜᱼᱟ, ᱮᱱᱦᱤᱞᱳᱜ ᱠᱚ ᱚᱨ ᱤᱫᱤ ᱠᱚᱣᱟ, "ᱫᱮᱞᱟᱭᱟ, ᱛᱮᱦᱮᱧ ᱫᱚ ᱦᱟᱸᱰᱮ, ᱛᱮᱦᱮᱧ ᱫᱚ ᱚᱸᱰᱮ ᱵᱟᱨᱭᱟ ᱢᱮᱨᱚᱢ ᱢᱮᱱᱟᱜ ᱠᱤᱱᱟ, ᱫᱮᱞᱟ᱾" ᱪᱟᱞᱟᱣᱮᱱ ᱜᱮᱠᱚ ᱚᱸᱰᱮ, ᱟᱛᱳ ᱨᱮᱱ ᱫᱚᱠᱚ ᱠᱚᱭᱚᱜ ᱜᱚᱫ ᱠᱟᱜ ᱜᱮ, ᱟᱛᱳ ᱨᱮᱛᱚ ᱵᱚᱸᱜᱟ ᱢᱮᱱᱟᱜ ᱠᱚᱣᱟ, ᱦᱟᱹᱱᱠᱤᱱ ᱵᱟᱨᱭᱟ ᱠᱚ ᱤᱫᱤᱭᱮᱫ ᱠᱤᱱᱟ, ᱤᱧ ᱫᱚ ᱵᱟᱠᱚ ᱯᱩᱪᱷᱟᱹᱣ ᱵᱟᱲᱟ ᱞᱮᱫᱤᱧᱟ᱾ ᱟᱫᱚ ᱟᱥᱚᱞ ᱠᱟᱛᱷᱟ ᱠᱟᱱᱟ, ᱵᱟᱦᱨᱮ ᱨᱮᱱ ᱵᱚᱸᱜᱟ ᱦᱚᱸ ᱚᱱᱟ ᱟᱛᱳ ᱨᱮᱫᱚ ᱵᱟᱭ ᱢᱟᱹᱡᱷᱤ ᱦᱟᱲᱟᱢ ᱫᱟᱲᱮᱭᱟᱜᱼᱟ᱾ ᱪᱮᱫ ᱞᱮᱠᱟ ᱱᱚᱣᱟ ᱵᱟᱥᱛᱚᱵᱯᱩᱨ ᱨᱮ ᱮᱴᱟᱜ ᱨᱮᱱ ᱢᱟᱹᱡᱷᱤ ᱵᱟᱭ ᱢᱟᱹᱡᱷᱤ ᱫᱟᱲᱮᱭᱟᱜᱼᱟ, ᱚᱱᱠᱟ ᱜᱮ ᱮᱴᱟᱜ ᱟᱛᱳ ᱨᱮᱱ ᱵᱚᱸᱜᱟ ᱦᱚᱸ ᱱᱚᱣᱟ ᱟᱛᱳ ᱨᱮ ᱵᱟᱭ ᱢᱟᱹᱞᱤᱠ ᱫᱟᱲᱮᱭᱟᱜᱼᱟ᱾ ᱱᱩᱭ ᱦᱚᱸ ᱦᱟᱱᱛᱮ ᱠᱷᱚᱡ ᱜᱚᱰ ᱡᱚᱦᱟᱨ ᱦᱤᱡᱩᱜ ᱦᱩᱭᱩᱜ ᱛᱟᱭᱟ᱾ ᱡᱟᱦᱮᱨ ᱛᱷᱟᱱ ᱢᱟᱹᱡᱷᱤ ᱛᱷᱟᱱ ᱵᱚᱸᱜᱟ ᱠᱚ ᱢᱮᱱ ᱫᱟᱲᱮᱭᱟᱜᱼᱟ, "ᱢᱟ ᱢᱤᱫ ᱫᱷᱟᱣ ᱱᱤᱭᱟᱹ ᱫᱷᱟᱣ ᱫᱚ ᱦᱚᱨ ᱟᱲᱟᱜ ᱟᱹᱧ ᱯᱮ, ᱢᱟ ᱤᱧ ᱴᱷᱮᱡ ᱟᱹᱰᱤ ᱤᱭᱟᱹ ᱠᱟᱛᱮ, ᱟᱥᱟ ᱠᱟᱛᱮ ᱠᱚ ᱪᱟᱞᱟᱣ ᱞᱮᱱᱟ, ᱢᱟ ᱢᱟᱹᱡᱷᱤ ᱦᱟᱲᱟᱢ, ᱢᱟ ᱟᱲᱟᱜ ᱟᱹᱧ ᱯᱮ, ᱱᱤᱭᱟᱹ ᱫᱷᱟᱣ ᱫᱚ ᱡᱩᱛ ᱦᱚᱪᱚᱣᱟᱱ᱾" ᱢᱮᱱᱫᱟ, "ᱦᱮᱸ ᱢᱟ, ᱟᱪᱪᱷᱟ ᱪᱚᱞᱚ, ᱟᱢᱟᱜ ᱦᱚᱸ ᱞᱟᱡᱟᱣ ᱤᱧ ᱵᱟᱧᱪᱟᱣ ᱟᱠᱟᱫ ᱛᱟᱢᱟ, ᱫᱟᱹᱦᱲᱤ ᱫᱚᱧ ᱵᱟᱧᱪᱟᱣ ᱟᱠᱟᱫ ᱛᱟᱢᱟ᱾" ᱟᱫᱚᱭ ᱡᱩᱛ ᱮᱱ ᱠᱷᱟᱱ ᱢᱮᱱᱫᱟ, "ᱟᱹᱰᱤ ᱢᱚᱡᱽ ᱭᱟ, ᱚᱸᱰᱮ ᱫᱮᱞᱟ ᱵᱚᱱ ᱚᱸᱰᱮ ᱜᱮ᱾" ᱟᱥᱚᱞ ᱵᱚᱸᱜᱟ ᱫᱚ ᱟᱛᱳ ᱨᱮ ᱢᱟᱹᱡᱷᱤ ᱛᱷᱟᱱ ᱨᱮᱱ ᱵᱚᱸᱜᱟ ᱠᱟᱱᱟ ᱠᱚ, ᱡᱟᱦᱮᱨ ᱛᱷᱟᱱ ᱨᱮᱱ ᱵᱚᱸᱜᱟ ᱠᱟᱱᱟ ᱠᱚ, ᱯᱟᱨᱜᱟᱱᱟ ᱵᱚᱸᱜᱟ ᱠᱟᱱᱟ ᱠᱚ᱾ ᱱᱩᱠᱩ ᱴᱷᱮᱱ ᱦᱚᱸ ᱟᱵᱚ ᱢᱟᱹᱱᱥᱤᱠ ᱜᱟᱱᱚᱜᱼᱟ, ᱫᱚᱨᱠᱟᱨ ᱠᱟᱱᱟ, ᱞᱟᱹᱠᱛᱤ ᱠᱟᱱᱟ᱾ ᱡᱮ ᱩᱱᱠᱩ ᱫᱚ ᱚᱱᱟ ᱞᱟᱹᱜᱤᱫ ᱛᱮ ᱢᱟᱨᱟᱝ ᱵᱩᱨᱩ ᱛᱟᱠᱚ ᱠᱚ ᱫᱩᱲᱩᱵ ᱟᱠᱟᱫ ᱠᱚᱣᱟ, ᱡᱮ ᱟᱛᱳ ᱨᱮ ᱡᱩᱫᱤ ᱡᱟᱦᱟᱸᱭ ᱜᱷᱟᱨᱚᱸᱡᱽ ᱨᱮᱜᱮ ᱫᱩᱠ ᱵᱤᱯᱚᱫ ᱦᱩᱭᱩᱜᱼᱟ, ᱱᱩᱠᱩ ᱴᱷᱮᱱ ᱪᱟᱞᱟᱜ ᱯᱮ, ᱞᱟᱹᱭ ᱯᱮ᱾ ᱛᱤᱱᱟᱹᱜ ᱵᱚᱱ ᱫᱟᱲᱮᱭᱟᱜᱼᱟ, ᱤᱱᱟᱹᱜ ᱜᱮᱵᱚᱱ ᱦᱮᱸ ᱢᱟᱵᱚᱱ, ᱦᱩᱢᱟᱹᱱ ᱢᱟᱵᱚᱱ᱾ ᱫᱟᱜ ᱛᱮᱦᱚᱸ ᱠᱚ ᱢᱟᱱᱟᱜ ᱛᱟᱵᱚᱱᱟ ᱟᱵᱚᱨᱮᱱ ᱵᱚᱸᱜᱟ᱾ ᱱᱚᱣᱟ ᱪᱤᱠᱟᱭ ᱦᱩᱭᱩᱜ ᱛᱟᱵᱚᱱᱟ, ᱱᱚᱣᱟ ᱵᱚᱱ ᱪᱤᱠᱟᱭᱟ, ᱛᱚᱵᱮ ᱟᱹᱱᱤᱡ ᱜᱮ ᱟᱛᱳ ᱨᱮ ᱡᱩᱢᱤᱫ ᱫᱚ ᱦᱩᱭᱩᱜᱼᱟ᱾ ᱛᱮᱦᱮᱧ ᱟᱯᱮ ᱵᱟᱦᱟ ᱯᱩᱡᱟᱹ ᱧᱮᱞ ᱛᱟᱵᱚᱱ ᱯᱮ, ᱡᱟᱦᱮᱨ ᱛᱷᱟᱱ ᱨᱮ ᱟᱞᱮ ᱥᱮᱫ ᱤᱧ ᱧᱮᱞ ᱟᱠᱟᱫ ᱠᱚᱣᱟ, ᱯᱮ ᱦᱚᱲ ᱯᱩᱱ ᱦᱚᱲ ᱜᱟᱱ ᱠᱚ ᱪᱟᱞᱟᱜᱼᱟ᱾ ᱟᱨ ᱱᱟᱭᱠᱮ ᱵᱟᱵᱟᱭ ᱛᱟᱦᱮᱱᱟ, ᱡᱚᱜᱽ ᱢᱟᱹᱡᱷᱤ ᱛᱟᱦᱮᱱᱟ, ᱜᱚᱰᱮᱛ ᱮ ᱛᱟᱦᱮᱱᱟ, ᱟᱨ ᱵᱟᱨᱭᱟ ᱯᱮᱭᱟ ᱜᱤᱫᱽᱨᱟᱹ ᱠᱚ ᱛᱟᱦᱮᱱᱟ᱾ ᱛᱤᱨᱮ ᱥᱩᱲᱟᱹ ᱤᱥᱤᱱᱚᱜᱼᱟ, ᱯᱷᱳᱱ ᱟᱠᱚ ᱱᱟᱛᱮ ᱠᱷᱚᱡ ᱠᱚᱲᱟ, "ᱦᱮᱸᱫᱟᱭᱟ, ᱥᱩᱲᱟᱹ ᱤᱥᱤᱱ ᱮᱱᱟ?" "ᱟᱹᱣᱨᱤ, ᱟᱹᱣᱨᱤ, ᱦᱮᱰᱮᱡᱚᱜ ᱠᱟᱱᱟ᱾" "ᱮᱢ ᱞᱟᱹᱭᱟᱹᱧᱟ ᱦᱟᱸᱜ, ᱡᱮᱭᱥᱮ ᱜᱮ ᱠᱚ ᱤᱭᱟᱹᱭᱟ, ᱯᱷᱮᱰᱟ ᱵᱟᱝ, ᱞᱟᱹᱭᱟᱹᱧᱟᱹ ᱦᱟᱸᱜ, ᱦᱳᱭ, ᱴᱷᱤᱠ, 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 ᱴᱷᱤᱠ᱾" ᱯᱟᱠᱠᱟ ᱥᱩᱲᱟᱹ ᱤᱥᱤᱱᱚᱜ ᱞᱩ ᱡᱩᱛ ᱠᱟᱜᱼᱟ ᱠᱚ, ᱮᱠᱫᱚᱢ ᱦᱮᱡ ᱮᱱ ᱠᱚ, ᱫᱷᱟᱢ ᱢᱮᱱᱛᱮ ᱠᱚ ᱦᱮᱡ ᱮᱱ ᱜᱮ ᱢᱚᱴᱚᱨ ᱥᱟᱭᱠᱮᱞ ᱛᱮ, ᱦᱮᱡ ᱮᱱ ᱠᱚ, ᱵᱚᱞᱚᱭᱮᱱ ᱜᱮᱠᱚ, ᱠᱚᱭᱚᱜ ᱵᱟᱲᱟ ᱠᱮᱫ ᱜᱮᱠᱚ, ᱮᱭ ᱥᱟᱞᱟ ᱠᱩᱴᱤ ᱠᱩᱴᱤ ᱧᱮᱞᱚᱜ ᱠᱟᱱᱟ ᱚᱱᱟᱴᱟᱜ, ᱮᱠᱫᱚᱢ ᱠᱷᱟᱪ ᱢᱮᱱᱛᱮ ᱛᱟᱞᱟ ᱠᱷᱚᱡ ᱦᱟᱹᱨ ᱠᱮᱫ ᱜᱮ᱾ ᱟᱨᱮ, ᱚᱱᱟ ᱢᱟᱢ ᱡᱚᱢ ᱜᱮ, ᱪᱩᱯᱩᱫ ᱪᱟᱣᱞᱮ ᱡᱚᱢ ᱩᱴᱷᱟᱹᱣ ᱟᱠᱟᱱ ᱠᱷᱟᱡ, ᱚᱱᱟ ᱢᱟ ᱜᱷᱟᱨᱚᱸᱡᱽ ᱜᱷᱟᱨᱚᱸᱡᱽ ᱚᱱᱟ ᱢᱟᱠᱚ ᱦᱟᱹᱴᱤᱧ ᱟᱠᱟᱫ ᱜᱮ᱾ ᱚᱱᱟ ᱫᱚ ᱟᱢ ᱫᱚ ᱵᱟᱢ, ᱚᱱᱟ ᱫᱚ ᱢᱟᱱᱮ, ᱪᱮᱫ ᱤᱧ ᱢᱮᱱᱟ, ᱚᱱᱠᱟ ᱫᱚ ᱵᱟᱝ ᱠᱟᱱᱟ ᱡᱮ ᱵᱟᱢ ᱯᱟᱲᱟᱜᱼᱟ᱾ ᱟᱫᱚ ᱦᱟᱸᱰᱮ ᱜᱚᱰ ᱡᱚᱦᱟᱨ ᱞᱮᱢ ᱦᱳ ᱵᱚᱸᱜᱟ ᱴᱷᱮᱱ, ᱤᱱᱟᱹ ᱠᱟᱛᱮ ᱱᱟᱭᱠᱮ, ᱜᱚᱰᱮᱛ, ᱡᱚᱜᱽ ᱢᱟᱹᱡᱷᱤ, ᱢᱟᱹᱡᱷᱤ ᱠᱚ ᱢᱮᱱᱟᱜ ᱠᱚᱣᱟ, ᱩᱱᱠᱩ ᱰᱚᱵᱚᱜ ᱟᱠᱚ ᱢᱮ᱾ ᱩᱥᱠᱮ ᱵᱟᱫ ᱦᱟᱸᱜ ᱠᱚ ᱦᱟᱹᱨ ᱟᱢᱟ ᱢᱤᱫ ᱱᱟᱠᱷᱟ ᱠᱷᱚᱱ᱾ ᱟᱫᱚ ᱮᱠᱟᱞ ᱛᱟᱞᱟ ᱠᱷᱚᱡ ᱜᱮ ᱦᱟᱹᱨ ᱠᱮᱫᱟ᱾ ᱟᱹᱰᱤ ᱫᱩᱠ ᱨᱮᱭᱟᱜ ᱠᱟᱛᱷᱟ ᱠᱟᱱᱟ, ᱡᱟᱦᱮᱨ ᱛᱷᱟᱱ ᱨᱮ ᱵᱟᱵᱚᱱ ᱪᱟᱞᱟᱜ ᱠᱟᱱᱟ ᱟᱨ ᱛᱟᱭᱚᱢ ᱛᱮ ᱛᱟᱞᱟ ᱨᱮᱵᱚᱱ ᱦᱟᱹᱨ ᱮᱫᱟ, ᱱᱚᱣᱟ ᱠᱚᱫᱚ ᱵᱟᱹᱲᱤᱡ ᱵᱮᱣᱦᱟᱨ ᱠᱟᱱᱟ᱾ ᱱᱚᱣᱟ ᱠᱚᱫᱚ ᱱᱚᱝᱠᱟ ᱫᱚ ᱢᱟᱨᱟᱝ ᱵᱩᱨᱩ ᱵᱟᱭ ᱞᱟᱹᱭ ᱠᱟᱣᱟᱫ᱾